ᱱᱚᱣᱟ ᱥᱟᱦᱟᱱ ᱠᱚᱧ ᱴᱩᱠᱨᱟᱹ ᱠᱟᱛᱟᱹᱧ ᱞᱟᱹᱜᱤᱫ᱾ ᱱᱚᱜᱼᱚᱭ ᱨᱤᱢᱤᱞ ᱨᱤᱢᱤᱞ ᱧᱮᱞᱚᱜ ᱠᱟᱱᱟ, ᱜᱚᱭᱴᱷᱟ ᱠᱚᱦᱚᱸ ᱵᱟᱝ ᱨᱚᱦᱚᱲ ᱠᱟᱱ ᱛᱤᱧᱟᱹ᱾ ᱡᱟᱦᱟᱸ ᱞᱮᱠᱟ ᱱᱟᱦᱟᱜ ᱫᱟᱜ ᱮᱢᱟᱱ ᱞᱮᱠᱷᱟᱡ ᱫᱚ ᱪᱮᱫ ᱛᱤᱧ ᱫᱟᱠᱟᱭᱟ ᱱᱟᱦᱟᱜ? ᱫᱟᱠᱟᱭ ᱞᱟᱹᱜᱤᱫ ᱦᱚᱸ ᱠᱚᱥᱴᱚᱜᱼᱟ᱾ ᱱᱚᱜᱼᱚ ᱱᱚᱣᱟ ᱢᱟᱫ ᱨᱮᱦᱮᱫ ᱤᱧ ᱟᱹᱜᱩ ᱠᱟᱜᱼᱟ, ᱱᱚᱣᱟ ᱜᱤᱧ ᱴᱩᱠᱨᱟᱹ ᱠᱟᱛᱮ ᱤᱧ ᱟᱫᱮᱨ ᱠᱟᱜᱼᱟ᱾ ᱥᱟᱦᱟᱱ ᱦᱚᱸ ᱵᱟᱢ ᱡᱚᱜᱟᱲ ᱠᱟᱜ ᱠᱷᱟᱡ ᱫᱚ ᱪᱮᱫ ᱛᱮᱢ ᱫᱟᱠᱟᱭᱟ? ᱟᱹᱰᱤ ᱠᱮᱴᱮᱡ ᱤᱧ ᱟᱹᱭᱠᱟᱹᱣ ᱫᱟ ᱱᱚᱣᱟ ᱨᱮᱦᱮᱫ ᱦᱚᱸ, ᱵᱟᱵᱟᱨᱮ᱾ ᱟᱹᱰᱤ ᱠᱮᱴᱮᱡ ᱟᱹᱭᱠᱟᱹᱜ ᱠᱟᱱᱟ ᱱᱚᱣᱟ ᱦᱚᱸ, ᱵᱟᱵᱟᱨᱮ ᱵᱟᱵᱟ, ᱮᱠᱫᱚᱢ ᱛᱮ᱾ ᱳᱭ, ᱫᱟᱜ ᱦᱚᱸ ᱱᱤᱱᱟᱹᱜ ᱯᱟᱲᱟᱜ ᱛᱮᱜᱮ ᱫᱟᱜ ᱦᱚᱸ ᱛᱮᱛᱟᱝ ᱠᱤᱫᱤᱧᱟ᱾ ᱫᱟᱜ ᱤᱧ ᱟᱹᱜᱩ ᱠᱟᱜ ᱞᱟᱹᱜᱤᱫ ᱦᱚᱸ ᱪᱟᱞᱟᱣ ᱞᱮᱱ ᱜᱮ᱾ ᱟᱫᱚ ᱱᱟᱦᱟᱜ ᱛᱟᱭᱚᱢ ᱛᱮ ᱱᱟᱦᱟᱜ ᱤᱧ ᱴᱩᱠᱨᱟᱹᱭᱟ᱾ ᱫᱟᱜ ᱤᱧ ᱟᱹᱜᱩ ᱞᱟᱦᱟ ᱠᱟᱜ ᱞᱟᱹᱜᱤᱫ, ᱧᱩ ᱛᱚᱨᱟᱭᱟᱹᱧ᱾ ᱫᱟᱜ ᱫᱟᱜ ᱟᱹᱭᱠᱟᱹᱜ ᱠᱟᱱᱟ᱾ ᱥᱟᱦᱟᱱ ᱠᱚᱧ ᱧᱟᱢ ᱟᱹᱜᱩ ᱠᱟᱜᱼᱟ ᱜᱟᱯᱟ ᱢᱮᱭᱟᱝ ᱫᱷᱟᱹᱵᱤᱡ ᱨᱮᱱᱟᱜ᱾ ᱟᱨ ᱴᱮᱸᱜᱚᱡ ᱢᱟ ᱵᱟᱹᱱᱩᱜ ᱛᱤᱧ᱾ ᱦᱟᱯᱮ, ᱩᱱᱤ ᱧᱮᱛᱟᱭ ᱮᱨᱟ ᱴᱷᱮᱡ ᱦᱮᱱᱟᱜᱼᱟ ᱴᱮᱸᱜᱚᱡ, ᱧᱮᱞ ᱟᱠᱟᱫᱟᱹᱧ᱾ ᱦᱟᱯᱮ ᱥᱮᱧ ᱪᱟᱞᱟᱜᱼᱟ, ᱠᱩᱞᱤ ᱟᱹᱜᱩᱭᱮᱭᱟᱹᱧ᱾ ᱟᱨ ᱥᱟᱦᱟᱱ ᱠᱚᱧ ᱧᱟᱢ ᱟᱹᱜᱩ ᱵᱟᱲᱟ ᱠᱟᱜᱼᱟ᱾ ᱟᱹᱰᱤ ᱢᱩᱥᱠᱤᱞ ᱵᱟᱠᱷᱟᱡ᱾ ᱢᱟ, ᱫᱟᱜ ᱞᱮᱠᱷᱟᱱᱮ ᱵᱟᱨ ᱯᱮ ᱫᱤᱱ ᱨᱮᱱᱟᱜ ᱟᱢ ᱫᱚᱢ ᱤᱭᱟᱹᱭᱮᱱᱟ ᱥᱮ ᱵᱟᱝ? ᱠᱚᱥᱴᱚᱜ ᱟᱢ᱾ ᱚᱱᱟ ᱤᱭᱟᱹᱛᱮ ᱥᱟᱦᱟᱱ ᱠᱚᱧ ᱧᱟᱢ ᱟᱹᱜᱩ ᱠᱟᱜᱼᱟ᱾ ᱦᱟᱯᱮ, ᱩᱱᱤᱧ ᱠᱩᱞᱤ ᱟᱹᱜᱩ ᱠᱟᱭ ᱞᱮᱜᱮ ᱴᱮᱸᱜᱚᱡ᱾ ᱮ, ᱩᱱᱠᱩ ᱧᱮᱛᱟᱭ ᱮᱨᱟ ᱚᱠᱟᱛᱮ ᱟᱫᱚᱭ ᱪᱟᱞᱟᱣᱱᱟ ᱧᱮᱛᱟᱭ ᱮᱨᱟ ᱫᱚ? ᱚᱲᱟᱜ ᱢᱟᱭ ᱥᱤ ᱦᱚᱴᱚ ᱟᱠᱟᱫ᱾ ᱜᱤᱫᱽᱨᱟᱹ ᱠᱚ ᱵᱟᱠᱚ ᱧᱮᱞᱚᱜ ᱠᱟᱱ ᱛᱟᱭ᱾ ᱚᱠᱟ ᱛᱮᱠᱚ ᱪᱟᱞᱟᱣᱱᱟ? ᱚ, ᱦᱟᱱᱮ ᱦᱟᱸᱰᱮ ᱴᱮᱸᱜᱚᱡ ᱫᱚᱧ ᱧᱮᱞ ᱧᱟᱢ ᱠᱮᱫ ᱛᱟᱭᱟ᱾ ᱦᱟᱱᱮ ᱦᱟᱸᱰᱮ ᱫᱚᱦᱚ ᱟᱠᱟᱫ᱾ ᱤᱫᱤ ᱦᱟᱛᱟᱲ ᱛᱟᱭᱟ᱾ ᱦᱟᱯᱮᱧ ᱤᱫᱤ ᱞᱮᱛᱟᱭ᱾ ᱤᱫᱤ ᱞᱮᱛᱟᱭ ᱜᱮ᱾ ᱱᱚᱣᱟ ᱛᱮᱜᱮ ᱥᱟᱦᱟᱱᱤᱧ ᱢᱟᱜ ᱟᱹᱜᱩᱭᱟ᱾ ᱪᱟᱞᱟᱣ ᱞᱮᱱ᱾ ᱫᱟᱜ ᱦᱚᱸᱧ ᱧᱩ ᱛᱚᱨᱟ ᱠᱮᱫᱟ ᱟᱨ ᱢᱤᱫ ᱰᱚᱞ ᱫᱟᱜ ᱦᱚᱸᱧ ᱟᱹᱜᱩ ᱛᱚᱨᱟ ᱠᱮᱫᱟ᱾ ᱦᱟᱯᱳᱭ ᱟᱨᱦᱚᱸ ᱥᱟᱦᱟᱱᱤᱧ ᱴᱩᱠᱨᱟᱹ ᱠᱟᱜ ᱞᱟᱹᱜᱤᱫ᱾ ᱴᱮᱸᱜᱚᱡ ᱢᱟ ᱱᱚᱰᱮ ᱜᱮ ᱴᱮᱸᱰᱟᱜ ᱟᱠᱟᱫ ᱛᱟᱦᱮᱱ᱾ ᱴᱮᱸᱜᱚᱡ ᱫᱚ ᱚᱠᱚᱭ ᱤᱫᱤ ᱜᱚᱫ ᱠᱮᱫ ᱛᱤᱧᱟᱹ? ᱦᱮᱸ? ᱚᱠᱚᱭ ᱤᱫᱤ ᱜᱚᱫ ᱠᱮᱫ ᱛᱤᱧᱟᱹ ᱴᱮᱸᱜᱚᱡ ᱫᱚ? ᱱᱚᱰᱮ ᱜᱤᱧ ᱫᱚᱦᱚ ᱦᱚᱴᱚ ᱟᱠᱟᱫ ᱛᱟᱦᱮᱸ ᱴᱮᱸᱜᱚᱡ ᱢᱟ᱾ ᱚ, ᱵᱩᱡᱽ ᱠᱤᱫᱟᱹᱧ, ᱵᱩᱡᱽ ᱠᱤᱫᱟᱹᱧ᱾ ᱪᱚ ᱧᱟᱛᱟᱧ ᱮᱨᱟ ᱠᱟᱱ ᱜᱮᱭᱟᱭ ᱪᱮᱫ ᱪᱚ, ᱩᱱᱤ ᱜᱮᱭ ᱤᱫᱤ ᱟᱠᱟᱫ ᱛᱤᱧᱟᱹ ᱤᱧᱟᱹᱜ ᱴᱮᱸᱜᱚᱡ ᱫᱚ᱾ ᱵᱟᱲᱟᱭᱚᱜ ᱠᱟᱱᱟ᱾ ᱱᱚᱜᱼᱚ ᱱᱚᱝᱠᱟ ᱦᱤᱡᱩᱜᱼᱟᱭ ᱛᱚ ᱩᱱᱤ ᱫᱚ᱾ ᱦᱤᱡᱩᱜᱼᱟ ᱟᱨ ᱡᱟᱦᱟᱸᱭᱟᱜ ᱜᱮ ᱱᱚᱜᱼᱚ ᱱᱚᱝᱠᱟ ᱦᱟᱞᱟᱝᱟ ᱟᱨᱮ ᱤᱫᱤᱭᱟ᱾ ᱡᱟᱦᱟᱱᱟᱜ ᱜᱮ ᱦᱟᱞᱟᱝᱟ ᱟᱨᱮ ᱤᱫᱤᱭᱟ᱾ ᱠᱩᱞᱤ ᱫᱚ ᱵᱟᱭ ᱜᱟᱱᱚᱜᱼᱟ, ᱠᱩᱞᱤ ᱫᱚ ᱵᱟᱭ ᱜᱟᱱᱚᱜᱼᱟ᱾ ᱢᱟᱥᱮ, ᱤᱧ ᱱᱤᱛ ᱜᱮ ᱫᱟᱜ ᱟᱹᱜᱩᱧ ᱪᱟᱞᱟᱣ ᱮᱱᱟ ᱪᱟᱯᱟ ᱠᱚᱞ, ᱟᱨ ᱱᱚᱰᱮ ᱜᱤᱧ ᱫᱚᱦᱚ ᱦᱚᱴᱚ ᱠᱟᱜ ᱛᱟᱦᱮᱱᱟ᱾ ᱟᱨ ᱦᱮᱡ ᱮᱱᱟ ᱟᱨ ᱦᱟᱹᱱᱤ ᱧᱮᱞ ᱢᱮ ᱴᱮᱸᱜᱚᱡ ᱟᱹᱛᱠᱤᱨ ᱤᱫᱤ ᱠᱮᱫ ᱛᱤᱧᱟ᱾ ᱦᱟᱯᱳᱭ ᱪᱟᱞᱟᱣ ᱞᱮᱱ ᱜᱮ, ᱠᱩᱞᱤ ᱟᱹᱜᱩ ᱞᱟᱭ ᱜᱮ᱾ ᱤᱫᱤ ᱠᱟᱜ ᱛᱤᱧ ᱠᱷᱟᱱ ᱱᱟᱦᱟᱜ ᱵᱟᱝ ᱱᱚᱝᱠᱟ ᱱᱟᱦᱟᱜ ᱮ ᱨᱟᱪᱟᱜ ᱜᱮᱭᱟ ᱱᱟᱦᱟᱜ᱾ ᱱᱤᱝᱠᱟᱱ ᱦᱚᱲᱟᱜ ᱛᱮᱜᱮ ᱡᱟᱦᱟᱱᱟᱜ ᱜᱮ ᱮᱠᱫᱚᱢᱮ ᱠᱟᱹᱢᱤᱭᱟ᱾ ᱟᱭᱟᱜ ᱫᱚ ᱪᱮᱫ ᱜᱮ ᱵᱟᱝ ᱡᱩᱴᱟᱹᱜ ᱛᱟᱭᱟ᱾ ᱪᱟᱞᱟᱣ ᱞᱮᱱ ᱜᱮ ᱦᱟᱯᱮ᱾ ᱚᱲᱟᱜ ᱢᱟ ᱥᱤᱠᱲᱤ ᱜᱮᱛᱟ ᱠᱚ᱾ ᱚᱠᱟᱛᱮ ᱪᱟᱞᱟᱣ ᱮᱱᱟᱭ? ᱦᱮᱸ? ᱚᱲᱟᱜ ᱢᱟ ᱥᱤᱠᱲᱤ ᱜᱮ᱾ ᱚ, ᱵᱟᱲᱟᱭᱚᱜ ᱠᱟᱱᱟ ᱱᱩᱭ ᱫᱚ ᱡᱟᱹᱱᱤᱡ ᱥᱟᱦᱟᱱ ᱢᱟᱜ ᱜᱮ ᱥᱮᱱ ᱟᱠᱟᱱᱟ᱾ ᱚᱱᱟ ᱛᱮᱜᱮ ᱚᱲᱟᱜ ᱠᱚᱫᱚᱭ ᱥᱤᱠᱲᱤ ᱦᱚᱴᱚ ᱟᱠᱟᱫᱼᱟ᱾ ᱦᱟᱯᱳᱭ, ᱧᱮᱞ ᱞᱟᱭ ᱜᱤᱧ ᱚᱱᱛᱮ ᱜᱮ᱾ ᱱᱩᱱ ᱢᱟᱨᱟᱝ ᱢᱟᱜ ᱨᱮᱦᱮᱫ ᱫᱚ ᱵᱷᱟᱞᱟ᱾ ᱨᱟᱹᱥᱠᱟᱹ ᱜᱮ ᱠᱮᱴᱮᱡ ᱠᱟᱱᱟ᱾ ᱟᱨ ᱢᱤᱫᱴᱮᱡ ᱵᱟᱵᱟ᱾ ᱦᱟᱹᱱᱤ ᱦᱟᱸᱰᱮ ᱦᱟᱹᱱᱤ, ᱢᱟᱥᱮ, ᱪᱮᱫ ᱞᱮᱠᱟᱭ ᱢᱟᱜ ᱡᱚᱝ ᱠᱟᱱᱟ ᱥᱟᱦᱟᱱ, ᱱᱤᱝᱠᱟᱱ ᱦᱚᱲᱟᱜ ᱴᱮᱸᱜᱚᱡ ᱛᱮ, ᱟᱭᱟᱜ ᱴᱮᱸᱜᱚᱡ ᱫᱚ ᱵᱟᱹᱱᱩᱜ ᱛᱟᱭ ᱞᱮᱠᱟ᱾ ᱱᱮᱛᱟᱨ ᱦᱚᱲᱟᱜ ᱴᱮᱸᱜᱚᱡ ᱮ ᱤᱛᱠᱤᱨ ᱟᱹᱜᱩ ᱟᱠᱟᱫ᱾ ᱪᱮᱫ ᱞᱮᱠᱟᱭ ᱢᱟᱜ ᱫᱟ ᱢᱟᱥᱮ? ᱟᱨ ᱦᱟᱸᱜ ᱢᱟᱜ ᱢᱟᱜ ᱛᱮ ᱥᱟᱱᱟᱢ ᱴᱮᱸᱜᱚᱡ ᱱᱟᱦᱟᱜ ᱵᱷᱩᱛᱲᱩ ᱪᱟᱵᱟᱭ ᱛᱤᱧᱟᱹ ᱱᱟᱦᱟᱜ᱾ ᱵᱟᱝ ᱫᱚ ᱱᱟᱦᱟᱜ ᱯᱟᱡᱟᱣ ᱦᱚᱪᱚ ᱠᱟᱛᱟᱢ, ᱵᱟᱝ ᱫᱚ ᱪᱮᱫ᱾ ᱤᱫᱤ ᱜᱤᱰᱤ ᱦᱚᱴᱚ ᱠᱟᱛᱟᱢᱟᱭ ᱱᱟᱦᱟᱜ ᱤᱱᱠᱟ ᱛᱮᱜᱮ, ᱵᱮᱜᱚᱨ ᱯᱟᱡᱟᱣ ᱛᱮᱜᱮ᱾ ᱪᱟᱞᱟᱣ ᱞᱮᱱ ᱜᱤᱧ ᱦᱟᱯᱳᱭ᱾ ᱚᱱᱟ ᱫᱚ ᱢᱟᱢᱟᱜ ᱜᱮ ᱵᱟᱹᱧ ᱵᱟᱲᱟᱭ ᱠᱟᱱ, ᱱᱚᱣᱟ ᱫᱚ ᱪᱮᱫ? ᱦᱤᱨᱠᱷᱟᱹ ᱜᱮ ᱠᱮᱴᱮᱡ ᱠᱟᱱᱟ ᱮᱱᱛᱮ ᱱᱚᱣᱟ ᱢᱟᱜ ᱨᱮᱦᱮᱫ ᱫᱚ ᱪᱮᱫ? ᱚᱱᱟ ᱴᱮᱸᱜᱚᱡ ᱜᱮ ᱵᱷᱩᱴᱠᱩ ᱜᱮ᱾ ᱟᱫᱚ ᱮᱱᱛᱮ ᱚᱱᱟ ᱥᱟᱦᱟᱱ ᱜᱮ ᱠᱮᱴᱮᱡ ᱠᱟᱱᱟ᱾ ᱵᱟᱯ ᱨᱮ ᱵᱟᱯ᱾ ᱤᱧ ᱵᱮᱜᱚᱨ ᱠᱩᱞᱤ ᱛᱮᱢ ᱟᱹᱜᱩ ᱟᱠᱟᱫ ᱛᱤᱧᱟᱹ ᱴᱮᱸᱜᱚᱡ, ᱟᱪᱪᱷᱟ? ᱪᱮᱫ ᱞᱮᱠᱟᱱ ᱦᱚᱲ ᱠᱟᱱᱟᱭᱟᱢ ᱟᱢ ᱫᱚ, ᱦᱮᱸ? ᱤᱧ ᱵᱮᱜᱚᱨ ᱠᱩᱞᱤ ᱛᱮ ᱴᱮᱸᱜᱚᱡ ᱮᱢ ᱟᱹᱜᱩ ᱟᱠᱟᱫ ᱛᱤᱧᱟᱹ, ᱠᱟᱹᱴᱷᱤ ᱛᱮ ᱮᱴᱟᱜ ᱦᱚᱲᱟᱜ ᱡᱚᱴᱮᱫ ᱥᱟᱢᱟᱱ ᱡᱚᱴᱮᱫ ᱥᱟᱱᱟᱭᱮᱫ ᱢᱮᱭᱟ ᱟᱢ ᱫᱚ, ᱦᱮᱸ? ᱞᱟᱡᱟᱣ ᱫᱚᱢ ᱟᱹᱭᱠᱟᱹᱣ ᱫᱟ ᱥᱮ ᱵᱟᱢ ᱟᱹᱭᱠᱟᱹᱣ ᱫᱟ? ᱠᱚᱢ ᱥᱮ ᱠᱚᱢ ᱠᱩᱞᱤᱭᱤᱧ ᱢᱮ, ᱥᱮ ᱢᱤᱫ ᱜᱷᱟᱹᱲᱤ ᱛᱟᱦᱮᱸ ᱦᱟᱛᱟᱲᱚᱜ ᱢᱮ᱾ ᱚᱠᱟ ᱥᱮᱫ ᱪᱚ ᱯᱟᱥᱮᱡ ᱤᱧ ᱪᱟᱞᱟᱣ ᱟᱠᱟᱱ ᱠᱷᱟᱡ, ᱩᱱᱟᱹᱜ ᱦᱚᱸ ᱵᱟᱢ ᱢᱮᱱᱫᱟ, ᱦᱟᱯᱳᱭ ᱯᱟᱥᱮᱡ ᱚᱠᱟ ᱥᱮᱫ ᱪᱚ ᱥᱮᱱ ᱟᱠᱟᱱ ᱠᱷᱟᱡ, ᱦᱮᱡ ᱞᱮᱱ ᱜᱮ᱾ ᱟᱫᱚ ᱟᱢ ᱫᱚ ᱮᱠᱫᱚᱢ ᱟᱢᱟᱜ ᱴᱮᱸᱜᱚᱡ ᱞᱮᱠᱟᱢ ᱦᱟᱞᱟᱝ ᱜᱚᱫ ᱠᱮᱫᱟ, ᱤᱫᱤ ᱜᱚᱫ ᱠᱮᱫᱟᱭᱮᱢ ᱦᱟᱱᱮ ᱛᱚᱨᱟ᱾ ᱵᱟᱛᱨᱟᱣ ᱫᱮ ᱠᱟᱹᱱᱟᱹᱧ ᱦᱟᱸᱜ ᱛᱤᱦᱤᱧ ᱫᱚ ᱱᱩᱭ ᱫᱚ ᱱᱟᱦᱟᱜ᱾ ᱱᱚᱣᱟ ᱥᱟᱦᱟᱱ ᱵᱟᱝ ᱯᱟᱲᱟᱜᱚᱜᱼᱟ᱾ ᱯᱟᱲᱟᱜᱚᱜᱼᱟ ᱪᱮᱫ? ᱦᱮᱸ, ᱱᱚᱣᱟ ᱴᱮᱸᱜᱚᱡ ᱪᱷᱟ ᱤᱧ ᱟᱹᱜᱩ ᱟᱠᱟᱫ ᱛᱟᱭᱟ ᱧᱟᱛᱟᱧ ᱮᱨᱟᱣᱟᱜ᱾ ᱩᱥᱟᱹᱨᱟ ᱤᱧ ᱯᱟᱲᱟᱜ ᱜᱚᱫᱤᱧ ᱢᱮᱱᱫᱟ ᱟᱨ ᱵᱟᱝ ᱯᱟᱲᱟᱜᱚᱜ ᱠᱟᱱᱟ ᱱᱚᱣᱟ ᱥᱟᱦᱟᱱ᱾ ᱢᱟᱥᱮ, ᱩᱱᱤ ᱡᱟᱦᱟᱸ ᱞᱮᱠᱟ ᱟᱫᱚ ᱧᱮᱞ ᱞᱮᱠᱷᱟᱡ ᱵᱚᱞᱮ ᱵᱟᱭ ᱢᱮᱱᱟ, "ᱚᱠᱚᱨ ᱛᱤᱧ ᱴᱮᱸᱜᱚᱡ ᱫᱚ?" ᱦᱮᱸ? ᱛᱤᱱᱟᱹᱜ ᱟᱨᱦᱚᱸ ᱮᱜᱮᱨᱤᱧᱟ ᱦᱟᱸᱜ ᱵᱟᱭ ᱦᱮᱡ ᱧᱟᱢ ᱞᱮᱠᱷᱟᱡ ᱟᱭᱟᱜ ᱚᱲᱟᱜ ᱨᱮ᱾ ᱱᱩᱭ ᱢᱟᱜ ᱵᱟᱲᱟ ᱜᱚᱫᱟ ᱟᱨᱤᱧ ᱤᱫᱤ ᱦᱚᱴᱚ ᱠᱟᱛᱟᱭᱟ᱾ ᱟᱨ ᱵᱟᱠᱷᱟᱱ ᱛᱤᱱᱟᱹᱜ ᱪᱚ ᱦᱟᱸᱜ ᱮᱜᱮᱨᱤᱧᱟ, ᱛᱤᱱᱟᱹᱜ ᱪᱚ ᱛᱩᱜ ᱨᱟᱪᱟᱜ ᱩᱱᱤ ᱫᱚ᱾ ᱠᱚᱢ ᱫᱚ ᱵᱟᱭ ᱨᱟᱸᱜᱟᱜ ᱛᱟᱞᱮᱭᱟ, ᱵᱟᱯ ᱨᱮ ᱵᱟᱯ᱾ ᱩᱱᱤᱭᱟᱜ ᱫᱚ ᱚᱦᱚᱢ ᱡᱚᱴᱮᱫ ᱠᱮᱭᱟ ᱪᱮᱫ ᱦᱚᱸ᱾ ᱡᱟᱦᱟᱸ ᱫᱚ ᱵᱟᱭ ᱨᱟᱸᱜᱟᱜᱼᱟ᱾ ᱨᱟᱹᱥᱠᱟᱹ ᱜᱮ ᱮᱜᱮᱨ ᱛᱟᱞᱮᱭᱟ ᱮᱱᱛᱮ ᱧᱟᱛᱟᱧ ᱮᱨᱟ ᱫᱚ᱾ ᱪᱤᱠᱟᱛᱮ ᱩᱱᱟᱹᱜ ᱫᱚᱭ ᱨᱟᱸᱜᱟᱜᱼᱟ? ᱪᱤᱠᱟᱛᱮ ᱵᱟᱝ ᱩᱱᱟᱹᱜ ᱫᱚ, ᱵᱟᱯ ᱨᱮ ᱵᱟᱯ᱾ ᱪᱮᱫ ᱦᱚᱸ ᱵᱚᱞᱮ ᱩᱱᱤᱭᱟᱜ ᱫᱚ ᱟᱞᱚᱢ ᱡᱚᱴᱮᱫ ᱛᱟᱭᱟ᱾ ᱨᱟᱹᱥᱠᱟᱹ ᱜᱮ ᱮᱜᱮᱨᱟ᱾ ᱟᱫᱚ ᱚᱱᱠᱟ ᱫᱚ ᱦᱩᱭᱩᱜᱼᱟ᱾ ᱯᱟᱥᱮᱡ ᱟᱢ ᱦᱚᱸ ᱪᱮᱫ ᱪᱚ ᱵᱟᱢ ᱠᱩᱞᱟᱹᱜ, ᱮᱢ ᱠᱚᱭ ᱤᱫᱤᱭᱤᱧ ᱜᱮᱭᱟ᱾ ᱩᱱᱤ ᱫᱚ ᱵᱟᱝ, ᱩᱱᱤ ᱫᱚ ᱮᱠᱫᱚᱢ ᱪᱟᱱ ᱪᱟᱱᱟᱜ ᱟᱭ ᱮᱠᱫᱚᱢ᱾ ᱮᱠᱫᱚᱢᱮ ᱮᱜᱮᱨᱟ᱾ ᱩᱱᱟᱹᱜ ᱠᱷᱟᱪᱟᱲ ᱢᱮᱱᱟᱭ ᱛᱟᱞᱮᱭᱟ, ᱵᱟᱯ ᱨᱮ ᱵᱟᱯ, ᱮᱠᱫᱚᱢᱮ ᱪᱟᱱ ᱪᱟᱱᱟᱜ ᱛᱟᱞᱮᱭᱟ᱾ ᱪᱮᱫ ᱞᱮᱠᱟ ᱚᱠᱛᱟ ᱠᱟᱱᱟ ᱤᱧᱟᱹᱜ ᱠᱟᱛᱷᱟ? ᱪᱮᱫ ᱞᱮᱠᱟ ᱵᱟᱭ ᱚᱠᱛᱟ ᱠᱟᱱᱟ? ᱤᱧᱟᱹᱜ ᱴᱮᱸᱜᱚᱡ ᱜᱮᱢ ᱟᱹᱜᱩ ᱠᱟᱫᱟ ᱟᱨ ᱤᱧᱟᱹᱜ ᱠᱟᱛᱷᱟ ᱜᱮᱢ ᱚᱠᱛᱟᱭᱮᱫᱟ? ᱪᱟᱞᱟᱣ ᱦᱚᱪᱚᱣᱟᱹᱧ ᱢᱮ, ᱵᱟᱛᱨᱟᱣᱮᱫ ᱢᱮ ᱠᱟᱱᱟ ᱞᱟᱝ ᱱᱟᱦᱟᱜ ᱱᱤᱛᱚᱜ ᱱᱟᱦᱟᱜ᱾ ᱵᱟᱢ ᱵᱟᱲᱟᱭ ᱟᱠᱟᱫᱤᱧ ᱠᱷᱟᱡ᱾ ᱟᱨᱦᱚᱸ ᱤᱫᱤ ᱦᱚᱴᱚ ᱜᱚᱫ ᱠᱟᱜ ᱤᱧ ᱯᱟᱲᱟᱜ ᱜᱚᱫᱟ ᱟᱨ ᱤᱫᱤ ᱦᱚᱴᱚ ᱜᱚᱫ ᱠᱟᱛᱟᱭᱟ᱾ ᱟᱨ ᱵᱟᱝᱠᱷᱟᱱ ᱛᱤᱱᱟᱹᱜ ᱪᱚ ᱦᱟᱸᱜ ᱪᱟᱱ ᱪᱟᱱᱟᱣᱤᱧᱟ ᱵᱟᱵᱟ, ᱛᱤᱱᱟᱹᱜ ᱪᱚ ᱦᱟᱸᱜ ᱪᱮᱫ ᱞᱮᱠᱟᱭᱤᱧ ᱪᱚ ᱱᱟᱦᱟᱜ᱾ ᱵᱟᱵᱟ ᱨᱮ ᱵᱟᱵᱟ᱾ ᱤᱧᱟᱹᱜ ᱴᱮᱸᱜᱚᱡ ᱮᱢ ᱟᱹᱜᱩ ᱟᱠᱟᱫᱟ ᱟᱨ ᱤᱧᱟᱹᱜ ᱠᱟᱛᱷᱟ ᱜᱮᱢ ᱚᱠᱛᱟᱭᱮᱫᱟ, ᱦᱮᱸ? ᱵᱮᱜᱚᱨ ᱠᱩᱞᱤ ᱛᱮ ᱪᱤᱠᱟᱹ ᱞᱟᱹᱜᱤᱫ ᱴᱮᱸᱜᱚᱡ ᱮᱢ ᱟᱹᱜᱩ ᱠᱮᱫ ᱛᱤᱧᱟ? ᱞᱟᱹᱭ ᱢᱮᱥᱮ᱾ ᱪᱮᱫ ᱞᱟᱹᱜᱤᱫ ᱮᱢ ᱟᱹᱜᱩ ᱠᱮᱫ ᱛᱤᱧᱟ ᱤᱧ ᱫᱚ? ᱩᱥᱟᱹᱨᱟ ᱛᱮ ᱞᱟᱹᱭ ᱦᱚ ᱟᱹᱧ ᱢᱮ᱾ ᱪᱟᱞᱟᱣ ᱞᱮᱱ ᱜᱤᱭᱟᱹᱧ ᱦᱚᱯᱚᱱ ᱴᱤ᱾ ᱪᱟᱞᱟᱣ ᱞᱮᱱ ᱜᱤᱭᱟᱹᱧ ᱟᱢᱟᱜ ᱚᱲᱟᱜ ᱛᱮ, ᱟᱯᱮ ᱚᱲᱟᱜ᱾ ᱪᱟᱞᱟᱣ ᱞᱮᱱ ᱜᱤᱭᱟᱹᱧ ᱦᱚᱯᱚᱱ ᱴᱤ, ᱵᱟᱯᱮ ᱛᱟᱦᱮᱸ ᱠᱟᱱᱟ ᱚᱠᱚᱭ ᱦᱚᱸ᱾ ᱦᱮᱸ, ᱦᱮᱸ, ᱥᱟᱹᱨᱤ ᱜᱮ, ᱪᱟᱞᱟᱣ ᱞᱮᱱ ᱜᱮᱭᱟᱢ᱾ ᱟᱫᱚ ᱴᱮᱸᱜᱚᱡ ᱢᱟ᱾ ᱪᱮᱫᱟᱜ ᱵᱟᱢ ᱪᱟᱞᱟᱣ ᱞᱮᱱᱟ ᱮᱱᱛᱮ? ᱪᱟᱞᱟᱣ ᱞᱮᱱ ᱠᱷᱟᱡ ᱫᱚ ᱵᱟᱢ ᱠᱩᱞᱤ ᱠᱤᱧᱟ? ᱦᱮᱸ? ᱟᱫᱚ ᱵᱮᱜᱚᱨ ᱠᱩᱞᱤ ᱛᱮ ᱪᱤᱠᱟ ᱞᱟᱹᱜᱤᱫ ᱮᱢ ᱟᱹᱜᱩ ᱠᱮᱫ ᱛᱤᱧᱟ ᱤᱧ ᱫᱚ ᱴᱮᱸᱜᱚᱡ? ᱟᱫᱚ ᱵᱟᱢ ᱛᱟᱦᱮᱸ ᱠᱟᱱᱟ ᱛᱚ, ᱚᱱᱟᱛᱮ ᱵᱟᱹᱧ ᱠᱩᱞᱤ ᱞᱮᱫ ᱢᱮᱭᱟ᱾ ᱟᱫᱚ ᱴᱮᱸᱜᱚᱡ ᱢᱟ ᱚᱸᱰᱮᱢ ᱴᱮᱸᱰᱟᱨ ᱟᱠᱟᱫ ᱛᱟᱦᱮᱸᱫ ᱵᱷᱤᱛ ᱨᱮ, ᱟᱫᱚᱧ ᱢᱟᱧ ᱧᱟᱢ ᱠᱮᱜᱼᱟ ᱟᱨᱤᱧ ᱟᱹᱜᱩ ᱠᱮᱫ᱾ ᱟᱫᱚ ᱪᱤᱠᱟ ᱞᱟᱹᱜᱤᱫ ᱤᱧᱟᱹᱜ ᱥᱟᱢᱟᱱ ᱫᱚ ᱤᱧ ᱫᱚ ᱵᱮᱜᱚᱨ ᱠᱩᱞᱤ ᱛᱮᱫᱚᱢ ᱟᱹᱜᱩ ᱠᱮᱫ ᱛᱤᱧᱟ ᱟᱢ ᱫᱚ? ᱦᱮᱸ? ᱵᱟᱢ ᱛᱟᱦᱮᱸ ᱠᱟᱱᱟ᱾ ᱵᱟᱹᱧ ᱛᱟᱦᱮᱸ ᱠᱟᱱ ᱠᱷᱟᱡ ᱫᱚ ᱴᱮᱸᱜᱚᱡ ᱦᱚᱸ ᱵᱟᱢ ᱟᱹᱜᱩ ᱠᱮᱛᱤᱧᱟ᱾ ᱪᱮᱫ ᱞᱟᱹᱜᱤᱫ ᱮᱢ ᱟᱹᱜᱩ ᱠᱮᱫ ᱛᱤᱧᱟ? ᱵᱟᱹᱱᱩᱜ ᱛᱤᱧᱟ, ᱢᱟᱥᱮ᱾ ᱦᱟᱱᱮ ᱫᱟᱜ ᱫᱟᱜ ᱟᱹᱭᱠᱟᱹᱜ ᱠᱟᱱᱟ, ᱚᱱᱟᱛᱮ ᱵᱚᱞᱮ ᱢᱮᱱᱫᱟᱹᱧ ᱥᱟᱦᱟᱱ ᱯᱷᱩᱲᱩᱜ ᱠᱚᱧ ᱧᱟᱢ ᱟᱹᱜᱩ ᱠᱟᱜᱼᱟ, ᱟᱫᱮᱨ ᱠᱟᱜ ᱟᱹᱧ, ᱢᱤᱫ ᱜᱷᱟᱹᱲᱤᱧ ᱢᱟᱜᱟ ᱟᱨ ᱵᱚᱞᱮ ᱤᱫᱤ ᱦᱚᱴᱚ ᱠᱟᱛᱟᱢ, ᱚᱱᱟᱧ ᱢᱮᱱᱮᱫ ᱛᱟᱦᱮᱱᱟ ᱤᱧ ᱫᱚ᱾ ᱦᱮᱸ, ᱟᱹᱰᱤ ᱢᱚᱡᱽ ᱮᱢ ᱥᱚᱪᱟᱣ ᱠᱟᱫᱟ, ᱚᱱᱟᱢ ᱢᱮᱱᱮᱫ ᱠᱟᱱ ᱛᱟᱦᱮᱱᱟ᱾ ᱱᱚᱣᱟ ᱴᱮᱸᱜᱚᱡ ᱧᱮᱞ ᱢᱮᱥᱮ, ᱱᱚᱣᱟ ᱴᱮᱸᱜᱚᱡ ᱢᱟᱜ ᱢᱟᱜ ᱛᱮ ᱪᱮᱫ ᱞᱮᱠᱟᱱᱟᱢ ᱵᱷᱩᱛᱲᱩ ᱪᱟᱵᱟ ᱟᱠᱟᱫ ᱛᱤᱧᱟᱹ᱾ ᱤᱧᱟᱹᱜ ᱴᱮᱸᱜᱚᱡ ᱮᱢ ᱟᱹᱜᱩᱭᱟ ᱵᱮᱜᱚᱨ ᱞᱟᱹᱭᱛᱮ, ᱟᱨ ᱱᱚᱜᱼᱚ ᱱᱚᱝᱠᱟᱢ ᱤᱭᱟᱹᱢ ᱤᱫᱤ ᱦᱚᱴᱚ ᱠᱟᱜᱼᱟ ᱦᱟᱸᱜ ᱵᱮᱜᱚᱨ ᱯᱟᱸᱡᱟ ᱛᱮᱜᱮ᱾ ᱦᱮᱸ, ᱤᱧ ᱫᱚ ᱯᱟᱸᱡᱟ ᱜᱷᱟᱹᱲᱤᱡ ᱫᱚ ᱯᱚᱭᱥᱟ ᱫᱚ ᱵᱟᱝ ᱞᱟᱜᱟᱣᱟᱹᱧ ᱠᱟᱱᱟ᱾ ᱟᱢ ᱢᱟ ᱴᱮᱸᱜᱚᱡ ᱢᱟ ᱮᱱᱛᱮ ᱠᱤᱨᱤᱧ ᱜᱮ ᱵᱟᱢ ᱠᱤᱨᱤᱧ ᱟᱹᱜᱩ ᱦᱚᱪᱚᱭ, ᱢᱟᱨᱟᱝ ᱤᱡ ᱢᱟ᱾ ᱮ ᱯᱚᱴᱤ, ᱟᱞᱚᱢ ᱮᱜᱮᱨ᱾ ᱠᱷᱟᱹᱞᱤ ᱤᱧᱟᱹᱜ ᱴᱮᱸᱜᱚᱡ ᱜᱮᱢ ᱤᱛᱠᱤᱨ ᱵᱟᱲᱟᱭᱟ᱾ ᱟᱞᱚᱢ ᱮᱜᱮᱨ ᱤᱧᱟ ᱩᱱᱟᱹᱜ ᱫᱚ᱾ ᱮᱜᱮᱨ ᱵᱟᱠᱷᱟᱱ ᱪᱤᱠᱟᱹ ᱢᱮ? ᱠᱟᱢᱟᱨ ᱴᱷᱮᱱ ᱤᱫᱤᱭᱟ, ᱦᱩᱞᱥᱤᱧ ᱟᱹᱜᱩ ᱦᱚᱪᱚᱭᱟᱹᱧ᱾ ᱟᱨ ᱤᱧ ᱫᱚ ᱵᱟᱹᱧ ᱯᱟᱹᱛᱭᱟᱹᱜ ᱠᱟᱱᱟ ᱢᱩᱴᱷᱮ ᱜᱮ᱾ ᱤᱫᱤ ᱦᱚᱴᱚ ᱠᱟᱛᱟᱢᱟᱹᱧ᱾ ᱟᱞᱚᱢ ᱤᱫᱤᱭᱟ, ᱫᱮ᱾ ᱤᱧ ᱫᱚ ᱴᱮᱸᱜᱚᱡ ᱫᱚ ᱵᱟᱹᱧ ᱮᱢᱟᱢᱟ᱾ ᱪᱮᱫ ᱞᱟᱹᱜᱤᱫ ᱴᱮᱸᱜᱚᱡ ᱤᱧ ᱮᱢᱟᱢᱟ? ᱵᱮᱜᱚᱨ ᱠᱩᱞᱤ ᱛᱮ ᱮᱠᱫᱚᱢ ᱟᱹᱜᱩ ᱟᱠᱟᱫ ᱛᱤᱧᱟᱹ, ᱟᱨᱦᱚᱸ ᱴᱮᱸᱜᱚᱡ ᱮᱢ ᱢᱮᱱᱫᱟ, ᱫᱮᱱ, ᱫᱮᱱ᱾ ᱦᱮᱸ? ᱤᱫᱤ ᱠᱟᱛᱟᱢᱟᱹᱧ ᱦᱩᱞᱥᱤᱧ ᱠᱟᱛᱮ ᱦᱟᱸᱜ᱾ ᱫᱮᱱ, ᱩᱱᱟᱹᱜ ᱫᱚ ᱟᱞᱚᱢ ᱮᱜᱮᱨᱤᱧᱟ᱾ ᱟᱹᱰᱤ ᱦᱩᱞᱥᱤᱱᱤ ᱞᱮᱠᱟᱢ ᱧᱮᱞᱚᱜ ᱠᱟᱱᱟ ᱱᱟᱦᱟᱜ᱾ ᱚᱠᱟ ᱨᱮᱪᱚ ᱟᱨᱦᱚᱸ ᱱᱩᱭ ᱫᱚ ᱥᱤᱠᱤ ᱥᱤᱠᱤ ᱜᱮ ᱫᱩᱨᱟᱹᱜ ᱠᱟᱱᱟ᱾ ᱴᱮᱸᱜᱚᱡ ᱞᱟᱝ ᱮᱢᱟᱢᱟ ᱦᱟᱸᱜ᱾ ᱫᱮ ᱢᱟ ᱦᱚᱯᱚᱱ ᱴᱤ, ᱤᱫᱤ ᱦᱚᱴᱚ ᱠᱟᱛᱟᱢᱟᱹᱧ ᱦᱟᱸᱜ᱾ ᱟᱢ ᱫᱚ ᱤᱧ ᱫᱚ ᱛᱤᱱᱟᱹᱜ ᱮᱢᱟᱹᱧ ᱠᱟᱱᱟ ᱡᱟᱦᱟᱱᱟᱜ? ᱟᱢ ᱫᱚ ᱪᱮᱫ ᱞᱮᱠᱟ ᱫᱚ ᱵᱟᱢ ᱨᱟᱸᱜᱟᱜᱼᱟ? ᱦᱮᱸ? ᱫᱮᱱ, ᱵᱟᱹᱧ ᱮᱢᱟᱢᱟ᱾ 17 ᱜᱚᱴᱮᱡ ᱱᱚᱰᱮ ᱨᱚᱲ ᱫᱟ᱾ ᱨᱚᱲ ᱵᱟᱠᱷᱟᱱ ᱪᱤᱠᱟᱹᱭᱟ? ᱵᱟᱹᱧ ᱨᱚᱲᱟ? ᱦᱮᱸ? ᱟᱢ ᱛᱮᱜᱮᱢ ᱮᱜᱮᱨ ᱦᱚᱪᱚᱜ ᱠᱟᱱᱟ ᱟᱢ ᱫᱚ᱾ ᱵᱮᱜᱚᱨ ᱠᱩᱞᱤ ᱛᱮ ᱫᱚ ᱴᱮᱸᱜᱚᱡ ᱫᱚ ᱪᱮᱫ ᱞᱟᱹᱜᱤᱫ ᱮᱢ ᱟᱹᱜᱩ ᱠᱮᱫ ᱛᱤᱧᱟ ᱟᱢ ᱫᱚ? ᱟᱨ ᱦᱮᱸ? ᱞᱟᱹᱭ ᱟᱢ ᱵᱟᱹᱧ ᱧᱟᱢ ᱞᱮᱫ ᱢᱮᱭᱟ? ᱦᱮᱸ? ᱱᱚᱰᱮ ᱟᱫᱚ ᱢᱤᱫ ᱜᱷᱟᱹᱲᱤ ᱫᱚ ᱵᱟᱢ ᱫᱩᱲᱩᱵ ᱦᱟᱛᱟᱲ ᱞᱮᱱᱠᱷᱟᱱ ᱪᱤᱠᱟᱹ ᱠᱚᱜᱼᱟ? ᱤᱧ ᱴᱷᱮᱡ, ᱢᱟᱹᱭ ᱫᱚ ᱱᱟᱜ, ᱤᱧ ᱴᱷᱮᱡ, ᱤᱧ ᱜᱮ, ᱤᱧᱟᱹᱜ ᱴᱮᱸᱜᱚᱡ ᱜᱮ ᱟᱹᱜᱩ ᱟᱠᱟᱫᱼᱟ᱾ ᱟᱨᱦᱚᱸ ᱱᱚᱣᱟ ᱫᱚ ᱤᱧ ᱫᱚ ᱟᱲᱟᱜ ᱠᱟᱹᱛᱤᱧ ᱠᱟᱱᱟᱢ ᱥᱮ ᱵᱟᱝ? ᱫᱮᱱ, ᱤᱧ ᱫᱚ ᱤᱫᱤ ᱛᱤᱧᱟ ᱴᱮᱸᱜᱚᱡ, ᱤᱧ ᱫᱚ ᱴᱮᱸᱜᱚᱡ ᱫᱚ ᱵᱟᱹᱧ ᱮᱢᱟᱢᱟ᱾ ᱟᱢ ᱫᱚ ᱴᱮᱸᱜᱚᱡ ᱫᱚ ᱟᱞᱚᱢ ᱠᱤᱨᱤᱧᱟ᱾ ᱱᱤᱝᱠᱟᱱ ᱦᱚᱲᱟᱜ ᱴᱮᱸᱜᱚᱡ ᱠᱷᱟᱹᱞᱤ ᱦᱟᱹᱨ ᱵᱟᱲᱟᱭᱟ ᱱᱩᱭ ᱫᱚ᱾ ᱦᱮᱸ? ᱟᱢ ᱫᱚ ᱢᱟᱨᱟᱝᱤᱡ ᱫᱚ ᱟᱞᱚᱢ ᱠᱤᱨᱤᱧ ᱦᱚᱪᱚᱭᱟ, ᱟᱨ ᱤᱧᱟᱹᱜ ᱴᱮᱸᱜᱚᱡ ᱮᱢ ᱟᱹᱜᱩ ᱟᱠᱟᱫᱼᱟ ᱟᱢ ᱫᱚ ᱵᱮᱜᱚᱨ ᱠᱩᱞᱤ ᱛᱮ᱾ ᱟᱨᱦᱚᱸ ᱵᱚᱞᱮ ᱟᱡ ᱜᱮ ᱥᱤᱠᱤ ᱥᱤᱠᱤ ᱮᱠᱫᱚᱢ ᱵᱚᱞᱮ ᱡᱷᱚᱜᱽᱲᱟᱭ ᱛᱷᱤᱨᱚᱜ ᱠᱟᱱᱟ, ᱧᱮᱞ ᱫᱟᱢ? ᱦᱮᱸ? ᱪᱮᱫ ᱵᱚᱞᱮᱢ ᱵᱩᱡᱽ ᱠᱮᱫᱟ ᱟᱢ ᱫᱚ? ᱦᱮᱸ? ᱴᱮᱸᱜᱚᱡ ᱫᱚ ᱪᱮᱫ ᱞᱟᱹᱜᱤᱫ ᱤᱧ ᱮᱢᱟᱢᱟ? ᱦᱮᱸ? ᱚᱱᱠᱟ ᱨᱮᱜᱮ ᱥᱟᱱᱟᱢᱟᱜ ᱵᱮᱱ ᱮᱲᱮ ᱪᱟᱵᱟ ᱟᱠᱟᱫ ᱞᱤᱧᱟ ᱟᱵᱮᱱ ᱫᱚ᱾ ᱱᱤᱝᱠᱟᱱ ᱦᱚᱲᱟᱜ ᱜᱮ ᱡᱟᱦᱟᱱᱟᱜ ᱜᱮ ᱦᱟᱹᱨ ᱟᱹᱜᱩᱭᱟ, ᱦᱟᱱᱮ ᱯᱟᱨᱠᱚᱢ, ᱦᱟᱱᱮ ᱴᱮᱸᱜᱚᱡ, ᱦᱟᱱᱮ ᱡᱟᱭᱜᱟ ᱵᱟᱲᱜᱮ, ᱥᱟᱱᱟᱢᱟᱜ ᱵᱮᱱ ᱮᱲᱮ ᱪᱟᱵᱟ ᱟᱠᱟᱫ ᱞᱤᱧᱟ᱾ ᱱᱚᱜᱼᱚᱭ ᱱᱚᱝᱠᱟ᱾ ᱦᱮᱸ, ᱟᱹᱞᱤᱧ ᱜᱮᱞᱤᱧ ᱮᱲᱮᱭᱮᱫ ᱵᱮᱱᱟ᱾ ᱪᱮᱫ ᱵᱟᱠᱷᱟᱡ ᱫᱚ? ᱠᱚᱢ ᱤᱭᱟᱹ ᱫᱚ ᱵᱟᱹᱱᱩᱜ ᱵᱮᱱᱟ ᱟᱵᱮᱱ ᱫᱚ᱾ ᱵᱟᱝ᱾ ᱦᱮᱸ? ᱦᱤᱥᱟᱹᱞᱤᱭᱟᱹ ᱠᱟᱱᱟ ᱱᱚᱣᱟ ᱫᱚ, ᱦᱤᱥᱟᱹᱞᱤᱭᱟᱹ᱾ ᱦᱮᱸ, ᱦᱤᱥᱟᱹᱞᱤᱭᱟᱹ᱾ ᱦᱤᱥᱟᱹᱞᱤᱭᱟᱹ ᱛᱮᱜᱮ ᱛᱚ ᱱᱚᱝᱠᱟ ᱫᱚ ᱦᱩᱭᱩᱜ ᱠᱟᱱᱟ᱾ ᱟᱢ ᱜᱮ ᱡᱚᱛᱚ ᱮᱢ ᱦᱟᱹᱨ ᱟᱢ ᱢᱟ ᱢᱟᱨᱟᱝ ᱢᱟ ᱪᱮᱫ ᱦᱚᱸ ᱵᱟᱢ ᱵᱮᱱᱟᱣ ᱦᱚᱪᱚᱭ᱾ ᱵᱟᱝ ᱫᱚ ᱴᱮᱸᱜᱚᱡ, ᱵᱟᱝ ᱫᱚ ᱯᱟᱨᱠᱚᱢ, ᱵᱟᱝ ᱫᱚ ᱪᱮᱫ, ᱪᱮᱫ ᱠᱷᱟᱡ ᱪᱮᱫ ᱜᱮ ᱵᱟᱝ᱾ ᱟᱫᱚ ᱵᱟᱹᱧ ᱟᱹᱜᱩᱭᱟ᱾ ᱟᱨ ᱱᱚᱜᱼᱚ ᱱᱚᱝᱠᱟ ᱵᱚᱱ ᱪᱟᱞᱟᱜᱼᱟ ᱟᱨ ᱮᱠᱫᱚᱢ ᱟᱯᱱᱟᱨᱟᱜ ᱞᱮᱠᱟᱢ ᱥᱟᱵ ᱜᱚᱫ ᱠᱮᱫᱟ, ᱦᱟᱱᱮᱢ ᱤᱫᱤ ᱜᱚᱫ ᱠᱮᱫᱟ᱾ ᱦᱮᱸ? ᱟᱢ ᱞᱟᱹᱜᱤᱫ ᱜᱮ ᱤᱧ ᱫᱚ ᱱᱚᱣᱟ ᱴᱮᱸᱜᱚᱡ ᱫᱚᱧ ᱠᱤᱨᱤᱧ ᱦᱚᱪᱚ ᱟᱠᱟᱫᱮᱭᱟ ᱥᱤᱥᱤ᱾ ᱡᱚᱛᱚᱣᱟᱜ, ᱪᱮᱫ ᱡᱚᱛᱚᱣᱟᱜ ᱞᱤᱧ ᱮᱲᱮ ᱠᱟᱜ ᱵᱮᱱᱟ, ᱦᱮᱸ? ᱪᱮᱫ ᱵᱟᱵᱮᱱ ᱮᱲᱮ ᱟᱠᱟᱫ? ᱚᱱᱠᱟᱢ ᱢᱤᱛᱟᱹᱧᱟ, ᱚᱱᱠᱟᱢ ᱢᱤᱛᱟᱹᱧᱟ᱾ ᱢᱟᱥᱮ, ᱢᱟ᱾ ᱪᱮᱫ ᱮᱢ ᱵᱩᱡᱽ ᱠᱮᱫᱟ? ᱪᱮᱫ? ᱱᱚᱣᱟᱢ ᱛᱩᱞᱟᱹᱧ ᱠᱟᱱ ᱛᱮᱧ ᱵᱚᱛᱚᱨᱟᱢ ᱠᱟᱱᱟ᱾ ᱦᱮᱸ? ᱵᱚᱛᱚᱨᱟᱢ ᱠᱟᱱᱟ᱾ ᱱᱚᱣᱟ ᱞᱟᱝ, ᱱᱚᱣᱟ ᱞᱟᱝ, ᱮᱠᱫᱚᱢ ᱱᱚᱣᱟ ᱛᱚᱯᱟᱜ ᱛᱟᱢᱟ ᱵᱚᱦᱚᱜ᱾ ᱪᱮᱫ ᱟᱹᱠᱤᱞᱚᱜ ᱠᱟᱱᱟᱢ ᱥᱮ ᱵᱟᱝ? ᱟᱹᱠᱤᱞᱚᱜ ᱠᱟᱱᱟᱢ ᱥᱮ ᱵᱟᱝ? ᱴᱮᱸᱜᱚᱡ ᱫᱚ ᱤᱧ ᱫᱚ, ᱴᱮᱸᱜᱚᱡ ᱮᱢ ᱮᱢ ᱠᱟᱹᱛᱤᱧ ᱠᱟᱱᱟ ᱥᱮ ᱵᱟᱝ? ᱦᱮᱸ? ᱴᱮᱸᱜᱚᱡ ᱮᱢ ᱠᱟᱹᱛᱤᱧ ᱟᱭᱳ ᱛᱟᱱᱟᱜ᱾ ᱟᱲᱟᱜ ᱢᱮ, ᱟᱲᱟᱜ ᱢᱮ᱾ ᱢᱟᱜ ᱜᱚᱡᱤᱧᱟ ᱱᱩᱭ ᱟᱭᱳ ᱫᱚ᱾ ᱵᱟᱵᱟᱨᱮ, ᱦᱚᱴᱚᱜ ᱦᱚᱸ ᱢᱟᱜ ᱛᱚᱯᱟᱜ ᱛᱟᱢᱟ᱾ ᱰᱷᱮᱨ ᱟᱞᱚᱢ ᱨᱟᱸᱜᱟ᱾ ᱛᱤᱱᱟᱹᱜ ᱵᱷᱩᱲᱠᱩᱭᱮᱱ ᱛᱟᱢᱟ? ᱛᱤᱱᱟᱹᱜ ᱵᱷᱩᱲᱠᱩᱭᱮᱱ ᱛᱟᱢᱟ? ᱛᱤᱱᱟᱹᱜ ᱵᱟᱝ, ᱧᱮᱞ ᱛᱤᱧ ᱢᱮᱥᱮ᱾ ᱧᱮᱞ ᱛᱤᱧ ᱢᱮ, ᱪᱮᱫ ᱞᱮᱠᱟᱢ ᱤᱭᱟᱹ ᱦᱚᱪᱚ ᱠᱟᱫᱟ᱾ ᱮᱠᱫᱚᱢ ᱢᱟᱜ ᱢᱟᱜ ᱛᱮ ᱪᱮᱫ ᱞᱮᱠᱟ ᱴᱮᱸᱜᱚᱡ ᱥᱟᱱᱟᱢ, ᱴᱮᱸᱜᱚᱡ ᱮᱠᱫᱚᱢ ᱤᱭᱟᱹ ᱪᱟᱵᱟ ᱠᱮᱫ ᱛᱤᱧᱟᱹ, ᱵᱷᱩᱛᱲᱩ ᱪᱟᱵᱟ ᱠᱮᱫ ᱛᱤᱧᱟᱹ᱾ ᱵᱟᱡᱟᱣ ᱟᱹᱜᱩ ᱦᱚᱪᱚᱭ ᱞᱮᱠᱟ ᱜᱮᱢ ᱧᱮᱞᱚᱜ ᱠᱟᱱᱟ᱾ ᱵᱮᱜᱚᱨ ᱞᱟᱹᱭ ᱛᱮ ᱴᱮᱸᱜᱚᱡ ᱮ ᱟᱹᱜᱩ ᱛᱤᱱᱟᱹᱜ ᱵᱟᱹᱲᱤᱡ ᱮᱱ ᱛᱟᱢ ᱞᱮᱠᱟ᱾ ᱟᱲᱟᱜ ᱠᱟᱹᱛᱤᱧ ᱢᱮ᱾ ᱛᱤᱱᱟᱹᱜ ᱵᱟᱹᱲᱤᱡ ᱮᱱ ᱛᱟᱢᱟ? ᱟᱲᱟᱜ ᱠᱟᱹᱛᱤᱧ ᱢᱮ᱾ ᱛᱤᱱᱟᱹᱜ ᱵᱟᱹᱲᱤᱡ ᱮᱱ ᱛᱟᱢᱟ? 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 ᱢᱟᱜ ᱛᱚᱯᱟᱜ ᱠᱟᱜ ᱛᱟᱢᱟ ᱛᱚ, ᱟᱞᱚᱢ ᱨᱟᱸᱜᱟᱣ ᱦᱚᱪᱚᱧᱟ᱾ ᱟᱲᱟᱜ ᱢᱮᱥᱮ᱾ ᱟᱲᱟᱜ ᱠᱟᱹᱛᱤᱧ ᱢᱮ᱾ ᱟᱲᱟᱜ ᱠᱟᱹᱛᱤᱧ ᱢᱮ᱾ ᱟᱲᱟᱜ ᱠᱟᱹᱛᱤᱧ ᱢᱮ᱾ ᱦᱚᱴᱚᱜ ᱞᱟᱝ ᱢᱟᱜ ᱛᱚᱯᱟᱜ ᱛᱟᱢᱟ᱾ ᱟᱲᱟᱜ ᱠᱟᱹᱛᱤᱧ ᱢᱮ᱾ ᱢᱟᱥᱮ, ᱢᱟᱥᱮ᱾ ᱢᱟ, ᱢᱟ, ᱰᱟᱸᱰᱟ ᱢᱟᱜ ᱛᱚᱯᱟᱜ ᱛᱟᱢᱟ᱾ ᱪᱮᱫ ᱵᱟᱢ ᱵᱩᱡᱽ ᱫᱟ? ᱢᱟ, ᱢᱟᱥᱮ, ᱢᱟ᱾ ᱫᱩᱲᱩᱵ ᱨᱮ, ᱫᱩᱲᱩᱵ ᱴᱷᱤᱠ ᱜᱮᱭᱟ᱾ ᱠᱟᱹᱢᱤ ᱠᱚᱫᱚ ᱵᱟᱢ ᱧᱮᱞᱟ ᱟᱢ ᱫᱚ, ᱠᱷᱟᱹᱞᱤ ᱱᱮ ᱦᱚᱲ ᱜᱮ ᱠᱚᱭᱚᱜ ᱠᱟᱹᱧ ᱢᱮ᱾ ᱚᱠᱟᱨᱮᱢ ᱩᱨᱩᱢ ᱮᱱᱟ? ᱵᱟᱢ ᱨᱚᱲᱮᱫ ᱠᱟᱱ? ᱦᱮᱸ? ᱪᱮᱫ ᱠᱟᱱᱟ? ᱪᱮᱫ ᱠᱟᱱᱟ? ᱪᱮᱫ ᱮᱢ ᱢᱮᱱᱫᱟ? ᱢᱮᱱᱫᱟ ᱪᱮᱫ ᱤᱧ ᱢᱮᱱᱫᱟ? ᱢᱮᱱ ᱪᱮᱫ ᱛᱚᱵᱮ ᱦᱮᱡ ᱛᱚᱨᱟᱢ ᱢᱮᱱᱫᱟ? ᱠᱟᱹᱢᱤ ᱠᱚᱫᱚ ᱵᱟᱢ ᱧᱮᱞᱟ, ᱦᱟᱱᱟ ᱠᱚᱫᱚ ᱵᱟᱢ ᱧᱮᱞᱟ, ᱱᱚᱣᱟ ᱠᱚᱫᱚ ᱵᱟᱢ ᱧᱮᱞᱟ᱾ ᱮᱠᱫᱚᱢ ᱢᱟᱛᱷᱟ ᱠᱷᱟᱨᱟᱯ ᱠᱟᱱ ᱛᱤᱧᱟᱹ᱾ ᱟᱢ ᱦᱚᱸ ᱟᱨᱦᱚᱸ ᱴᱚᱴᱠᱟ ᱢᱟᱛᱷᱟᱢ ᱠᱷᱟᱨᱟᱯᱮᱫ ᱛᱤᱧᱟᱹ᱾ ᱢᱟ, ᱟᱢᱟᱜ ᱠᱷᱚᱱ ᱢᱟᱛᱷᱟ ᱤᱧᱟᱹᱜ ᱡᱟᱹᱥᱛᱤ ᱠᱷᱟᱨᱟᱯᱚᱜ ᱠᱟᱱ ᱛᱤᱧᱟᱹ᱾ ᱪᱮᱫ ᱠᱷᱟᱨᱟᱯᱮᱱ ᱛᱟᱢᱟ ᱟᱢ ᱫᱚ? ᱦᱮᱸ? ᱤᱧ ᱫᱚ ᱥᱩᱱᱩᱢ ᱵᱩᱞᱩᱝ ᱠᱚ ᱠᱩᱞᱟᱹᱣ ᱦᱩᱭᱩᱜ ᱠᱟᱱ ᱛᱤᱧᱟᱹ᱾ ᱯᱮᱲᱟ ᱠᱚ ᱦᱮᱡ ᱞᱮᱱᱠᱷᱟᱱ, ᱵᱩᱞᱩᱝ ᱠᱩᱞᱟᱹᱣ ᱦᱩᱭᱩᱜ ᱠᱟᱱ ᱛᱟᱢᱟ᱾ ᱯᱮᱲᱟ ᱠᱚ ᱦᱮᱡ ᱞᱮᱱᱠᱷᱟᱱ ᱩᱱᱠᱩ ᱠᱚ ᱫᱟᱨᱟᱢ ᱦᱩᱭᱩᱜᱼᱟ, ᱧᱮᱞ ᱦᱩᱭᱩᱜᱼᱟ᱾ ᱥᱤᱢ ᱫᱚ, ᱡᱤᱞ ᱫᱚ, ᱦᱟᱺᱰᱤ ᱫᱚ, ᱯᱟᱹᱣᱨᱟᱹ ᱫᱚ, ᱚᱱᱟ ᱨᱮᱱᱟᱜ ᱵᱮᱵᱚᱥᱛᱷᱟ ᱞᱟᱜᱟᱣ ᱦᱩᱭᱩᱜᱼᱟ᱾ ᱢᱟᱛᱷᱟ ᱫᱚ ᱤᱧᱟᱹᱜ ᱠᱷᱟᱨᱟᱯᱚᱜ ᱠᱟᱱᱟ, ᱪᱮᱫ ᱞᱮᱠᱟᱛᱮ ᱯᱚᱭᱥᱟᱧ ᱠᱟᱹᱢᱤ ᱟᱹᱜᱩᱭᱟ? ᱟᱢᱟᱜ ᱫᱚ ᱪᱮᱫ ᱠᱷᱟᱨᱟᱯ ᱮᱱ ᱛᱟᱢᱟ? ᱪᱮᱫ ᱵᱟᱝ ᱠᱷᱟᱨᱟᱯᱚᱜ ᱛᱤᱧᱟᱹ ᱟᱪᱪᱷᱟ, ᱦᱮᱸ? ᱢᱟᱥᱮ ᱟᱢ ᱜᱮ ᱞᱟᱹᱭ ᱢᱮ᱾ ᱥᱟᱦᱟᱱᱤᱧ ᱴᱩᱠᱨᱟᱹᱜ ᱠᱟᱱ ᱛᱟᱦᱮᱱᱟ ᱚᱸᱰᱮ, ᱟᱨ ᱴᱮᱸᱜᱚᱡ ᱤᱧ ᱫᱚᱦᱚ ᱦᱚᱴᱚ ᱠᱟᱜ ᱛᱟᱦᱮᱱᱟ᱾ ᱢᱟ ᱴᱷᱤᱠ ᱜᱮ ᱟᱨᱤᱧ ᱢᱟ᱾ ᱪᱟᱞᱟᱣ ᱮᱱᱟ ᱫᱟᱜ ᱟᱹᱜᱩ᱾ ᱥᱟᱦᱟᱱᱮᱢ ᱯᱟᱲᱟᱜ ᱠᱷᱟᱱ ᱢᱟ ᱴᱷᱤᱠ ᱜᱮ ᱢᱟ ᱛᱚᱵᱮ, ᱛᱚᱵᱮ ᱢᱟ ᱟᱹᱰᱤ ᱠᱟᱢ ᱨᱮᱱᱟᱜ ᱠᱟᱛᱷᱟ ᱠᱟᱱ᱾ ᱡᱤᱞ ᱠᱚ ᱦᱟᱸᱜ ᱠᱚ ᱟᱹᱜᱩ ᱞᱮᱠᱷᱟᱱ ᱚᱱᱟ ᱛᱮᱜᱮ ᱵᱚᱱ ᱤᱥᱤᱱ ᱜᱚᱫᱟ᱾ ᱥᱟᱦᱟᱱ ᱫᱚ ᱢᱚᱡᱽ ᱜᱮᱛᱚ ᱡᱩᱞᱩᱜᱼᱟ᱾ ᱜᱚᱭᱴᱷᱟ ᱠᱚᱫᱚ ᱰᱚᱞᱟᱣ ᱠᱚᱜ ᱛᱮ ᱵᱟᱝ ᱡᱩᱞ ᱦᱚᱫᱚᱜᱼᱟ᱾ ᱡᱤᱞ ᱩᱛᱩ ᱨᱮᱭᱟᱜ ᱥᱟᱯᱱᱟᱢ ᱧᱮᱞ ᱫᱟ ᱟᱢ ᱫᱚ? ᱟᱫᱚ ᱚᱱᱟ ᱢᱟ ᱫᱩᱲᱩᱵ ᱫᱩᱲᱩᱵ ᱫᱚ ᱥᱟᱯᱱᱟ ᱫᱚ ᱵᱟᱠᱚ ᱧᱮᱞᱟ, ᱫᱤᱱ ᱢᱟᱨᱥᱟᱞ ᱫᱚ ᱡᱟᱹᱯᱤᱫ ᱠᱟᱛᱮ ᱠᱚ ᱧᱮᱞᱟ᱾ ᱩᱱ ᱜᱷᱟᱹᱲᱤᱡ ᱥᱟᱯᱱᱟ ᱫᱚᱠᱚ ᱧᱮᱞᱟ᱾ ᱛᱟᱨᱯᱚᱨᱮ ᱰᱷᱮᱨ ᱟᱞᱚᱢ ᱨᱚᱲ ᱦᱚᱪᱚᱧᱟ᱾ ᱮᱠᱴᱩ ᱨᱟᱸᱜᱟᱣ ᱠᱟᱹᱱᱟᱹᱧ᱾ ᱟᱠᱟ ᱢᱟ᱾ ᱟᱢ ᱦᱚᱸ ᱧᱮᱞ ᱢᱮ ᱦᱟᱸᱜ, ᱱᱚᱰᱮ ᱴᱷᱮᱸᱜᱟ ᱢᱮᱱᱟᱜ ᱜᱮᱭᱟ, ᱥᱚᱨᱥᱚᱨᱟ ᱛᱟᱞᱟᱝ ᱮᱢᱟᱢ ᱠᱟᱱᱟ᱾ ᱢᱟ᱾ ᱤᱧ ᱫᱚᱧ ᱪᱤᱠᱟᱹ ᱟᱠᱟᱫ ᱢᱮᱭᱟ? ᱟᱢ ᱜᱮᱢ ᱮᱢ ᱫᱟᱲᱮᱭᱟᱹᱧᱟ᱾ ᱟᱢ ᱫᱚ ᱵᱟᱢ ᱪᱤᱠᱟᱹ ᱟᱠᱟᱫᱤᱧᱟ᱾ ᱪᱤᱠᱟᱹ ᱟᱠᱟᱫᱤᱧ ᱩᱱᱤ ᱧᱟᱛᱟᱧ ᱮᱨᱟ᱾ ᱟᱢ ᱫᱚ ᱵᱟᱢ ᱪᱤᱠᱟᱹ ᱟᱠᱟᱫᱤᱧᱟ᱾ ᱧᱟᱛᱟᱧ ᱮᱨᱟ ᱪᱤᱠᱟᱹ ᱟᱠᱟᱫᱤᱧᱟ᱾ ᱪᱤᱠᱟᱹ ᱠᱮᱫ ᱢᱮᱭᱟ ᱩᱱᱤ ᱫᱚ? ᱛᱟᱯᱟᱢ ᱟᱠᱟᱫᱤᱧᱟ᱾ ᱟᱭᱳ ᱦᱚᱲ ᱠᱚ ᱛᱟᱯᱟᱢ ᱜᱮᱭᱟ? ᱛᱟᱯᱟᱢ ᱵᱟᱠᱷᱟᱡ ᱫᱚ ᱪᱮᱫ? ᱦᱮᱸ? ᱵᱟᱠᱚ ᱛᱟᱯᱟᱢᱚᱜᱼᱟ ᱟᱭᱳ ᱦᱚᱲ ᱫᱚ? ᱦᱮᱸ᱾ ᱪᱮᱫ ᱞᱮᱠᱟ ᱟᱫᱚ ᱵᱮᱱ ᱪᱮᱫ ᱵᱟᱠᱷᱟᱡ ᱫᱚ? ᱚᱸᱰᱮ ᱴᱮᱸᱜᱚᱡ ᱤᱧ ᱫᱚᱦᱚ ᱦᱚᱴᱚ ᱠᱟᱫᱟ, ᱥᱟᱦᱟᱱᱤᱧ ᱴᱩᱠᱨᱟᱹᱜ ᱠᱟᱱ ᱛᱟᱦᱮᱸᱫ, ᱴᱮᱸᱜᱚᱡ ᱤᱧ ᱫᱚᱦᱚ ᱦᱚᱴᱚ ᱠᱟᱫ ᱛᱟᱦᱮᱱᱟ᱾ ᱦᱮᱸ᱾ ᱟᱨ ᱤᱧ ᱫᱚᱧ ᱪᱟᱞᱟᱣ ᱮᱱᱟ ᱫᱟᱜ ᱟᱹᱜᱩ᱾ ᱢᱟ ᱩᱱᱤ ᱢᱟᱢ ᱦᱮᱡ ᱮᱱᱟ ᱵᱮᱜᱚᱨ ᱞᱟᱹᱭ ᱛᱮ ᱴᱮᱸᱜᱚᱡ ᱮᱢ ᱤᱫᱤ ᱠᱮᱫ ᱛᱤᱧᱟ᱾ ᱟᱫᱚ ᱵᱚᱞᱮᱧ ᱤᱠᱟᱹᱭᱟ? ᱟᱢ ᱪᱤᱠᱟ ᱠᱮᱫᱮᱭᱟ? ᱛᱟᱯᱟᱢ ᱱᱟᱞᱤᱧ, ᱯᱷᱩᱞ ᱞᱤᱧ ᱛᱟᱯᱟᱢ ᱮᱱᱟ᱾ ᱯᱩᱨᱟᱹ? ᱛᱚᱵᱮ᱾ ᱢᱤᱫ ᱦᱚᱲ ᱥᱟᱶ ᱟᱞᱚᱢ ᱛᱟᱯᱟᱢ᱾ ᱪᱷᱤ, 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 ᱪᱷᱤ᱾ ᱤᱧ ᱫᱚ ᱢᱟᱛᱷᱟ ᱫᱚ ᱟᱨᱜᱮ ᱠᱷᱟᱨᱟᱯ ᱤᱫᱤᱭᱮᱱᱟ᱾ ᱱᱚᱝᱠᱟᱱᱟᱜ ᱡᱷᱚᱜᱽᱲᱟ ᱫᱚ ᱮᱸᱜᱟᱛᱮ ᱞᱟᱡᱟᱣ ᱛᱮ ᱮᱸᱜᱟᱛᱮ ᱜᱩᱡᱩᱜ ᱞᱮᱠᱟᱢ ᱵᱩᱡᱷᱟᱹᱣ ᱠᱮᱭᱟ᱾ ᱪᱷᱤ, ᱰᱚᱵᱷᱟᱜ ᱨᱮ ᱰᱩᱵᱩᱡ ᱜᱚᱡᱚᱜ ᱞᱮᱠᱟ ᱥᱟᱱᱟ ᱠᱤᱫᱤᱧᱟ᱾ ᱛᱚᱵᱮ ᱰᱩᱵᱩᱡ ᱜᱚᱡᱚᱜ ᱢᱮ, ᱜᱚᱡᱚᱜ ᱥᱟᱱᱟᱭᱮᱫ ᱢᱮ ᱠᱷᱟᱡ᱾ ᱟᱫᱚ ᱵᱟᱹᱧ ᱜᱚᱡᱚᱜᱼᱟ, ᱱᱟ ᱜᱚᱡ ᱞᱮᱱᱠᱷᱟᱡ ᱚᱠᱚᱭ ᱟᱹᱥᱩᱞ ᱢᱮᱭᱟ? ᱚᱠᱚᱭ ᱟᱹᱥᱩᱞ ᱢᱮᱭᱟ ᱟᱢ ᱫᱚ? ᱟᱢ ᱜᱮᱢ ᱢᱮᱱᱫᱟ ᱰᱚᱵᱷᱟᱜ ᱫᱟᱜ ᱨᱮ ᱜᱚᱡᱚᱜ ᱞᱮᱠᱟ ᱥᱟᱱᱟᱭᱮᱫ ᱧᱮᱞ ᱢᱮ, ᱰᱩᱵᱩᱡ ᱜᱚᱡ ᱞᱮᱠᱟ᱾ ᱟᱸᱡᱚᱢ ᱢᱮ, ᱧᱟᱛᱭᱟ ᱮᱨᱟ ᱫᱚ ᱟᱢ ᱦᱚᱸᱢ ᱟᱹᱜᱩᱭ ᱛᱟᱭᱟ, ᱟᱢᱟᱜ ᱦᱚᱸ ᱤᱫᱤ ᱛᱟᱢᱟ, ᱤᱱᱟᱹ ᱫᱚ ᱞᱮᱱᱫᱮᱱ ᱫᱚ ᱪᱟᱞᱟᱜ ᱠᱟᱱ ᱜᱮᱭᱟ᱾ ᱩᱱᱤ ᱫᱚᱠᱚ ᱤᱫᱤ ᱟᱫᱚ ᱵᱮᱜᱚᱨ ᱞᱟᱹᱭ ᱛᱮᱫᱚ ᱪᱤᱠᱟ ᱞᱟᱹᱜᱤᱫ ᱤᱫᱤ ᱛᱤᱧᱟ? ᱟᱢ ᱦᱚᱸ ᱩᱱᱤ ᱥᱮᱫ ᱜᱮᱢ ᱜᱚᱲ ᱮᱫᱟ᱾ ᱦᱮᱸ? ᱟᱫᱚ ᱵᱟᱭ ᱞᱟᱹᱭ ᱞᱮᱠᱷᱟᱡ ᱫᱚ ᱪᱤᱠᱟᱹᱭᱟ? ᱵᱟᱭ ᱞᱟᱹᱭ ᱞᱮᱠᱷᱟᱡ ᱪᱤᱠᱟᱹᱭᱟᱢ? ᱦᱮᱸ, ᱮᱱᱛᱮ ᱟᱢ ᱫᱚ ᱪᱮᱫᱟᱜ ᱵᱟᱢ ᱨᱚᱲᱟ? ᱨᱚᱲ ᱜᱮᱭᱟ, ᱟᱢ ᱫᱚ ᱩᱱᱤ ᱥᱮᱫ ᱜᱮᱢ ᱨᱚᱲ ᱜᱮᱭᱟ᱾ ᱩᱱᱤ ᱫᱚ ᱮᱱᱛᱮ ᱟᱢ ᱦᱤᱞᱤ ᱠᱟᱱᱟᱭ ᱛᱚ, ᱟᱢ ᱢᱟᱨᱟᱝ ᱦᱤᱞᱤ ᱠᱟᱱᱟᱭ ᱛᱚ, ᱚᱱᱟᱛᱮ ᱩᱱᱤ ᱥᱮᱫ ᱫᱚᱢ ᱨᱚᱲ ᱮᱫᱟ ᱟᱢ ᱫᱚ᱾ ᱦᱮᱸ ᱠᱟᱱ ᱜᱮᱭᱟ᱾ ᱟᱫᱚ ᱛᱚᱵᱮ? ᱨᱚᱲ ᱫᱚ ᱮᱱᱛᱮ ᱪᱮᱫ ᱤᱧ ᱨᱚᱲᱟ? ᱚᱱᱟ ᱵᱟᱦᱟ ᱥᱚᱦᱨᱟᱭ ᱠᱚᱨᱮ ᱦᱟᱺᱰᱤ ᱠᱚ ᱮᱢ ᱵᱟᱲᱟᱣᱟᱹᱧᱟ, ᱟᱢ ᱢᱟᱢ ᱮᱜᱮᱨᱤᱧ, ᱵᱚᱞᱮ ᱥᱩᱠᱨᱤ ᱞᱮᱠᱟᱢ ᱧᱩ, ᱦᱟᱸᱰᱮ ᱦᱟᱸᱰᱮᱢ ᱦᱩᱸᱰᱷᱟᱹᱣ ᱵᱟᱲᱟᱭᱮᱫᱟ᱾ ᱩᱱᱤ ᱫᱚ ᱮᱱᱛᱮ ᱵᱚᱭᱦᱟ ᱠᱟᱱᱛᱮ ᱤᱢᱟᱹᱧ ᱜᱮᱭᱟ᱾ ᱰᱷᱮᱞᱟ ᱠᱚᱲᱟ ᱦᱮᱡ ᱞᱮᱱᱟ, ᱦᱮᱡ ᱮᱱᱟ, ᱢᱟ ᱫᱩᱲᱩᱵ ᱢᱮ᱾ ᱦᱮᱸ ᱛᱚ, ᱦᱟᱺᱰᱤ ᱯᱟᱹᱣᱨᱟᱹ ᱛᱮᱜᱮ ᱵᱷᱩᱞᱟᱹᱣ ᱠᱟᱜ ᱢᱮ᱾ ᱟᱢ ᱢᱟ ᱵᱟᱢ ᱚᱱᱟ ᱛᱮᱜᱮ ᱢᱟ ᱩᱱᱤ ᱥᱮᱫ ᱢᱟ ᱨᱚᱲᱮᱫ ᱠᱟᱱ᱾ ᱟᱨ ᱟᱢ ᱢᱟᱧ ᱠᱚᱭ ᱢᱮᱠᱷᱟᱡ ᱢᱟ ᱢᱮᱱᱟᱢ ᱵᱚᱞᱮ, ᱟᱢ ᱜᱮᱢ ᱧᱩ ᱠᱟᱜᱼᱟ, ᱟᱨᱦᱚᱸ ᱦᱚᱲ ᱠᱚ ᱦᱤᱡᱩᱜᱼᱟ, ᱩᱱᱠᱩ ᱪᱮᱫ ᱮᱢ ᱮᱢᱟ ᱠᱚᱣᱟ? ᱤᱱᱟᱹ ᱠᱟᱛᱷᱟᱧ ᱨᱚᱲ ᱠᱟᱜᱼᱟ᱾ ᱟᱫᱚ ᱵᱟᱹᱲᱤᱡ ᱠᱟᱛᱷᱟ ᱠᱟᱱᱟ? ᱵᱚᱭᱦᱟ ᱫᱚ, ᱵᱚᱭᱦᱟ ᱫᱚ ᱱᱚᱜᱼᱚᱭ ᱟᱢ ᱦᱤᱞᱤ ᱥᱮᱫ ᱜᱮᱢ ᱨᱚᱲᱟ᱾ ᱟᱸᱡᱚᱢ ᱢᱮ, ᱵᱚᱭᱦᱟ ᱫᱚ ᱵᱚᱭᱦᱟ ᱠᱟᱱ ᱛᱮᱫᱚ ᱪᱮᱫ? ᱤᱧ ᱫᱚ ᱤᱧᱟᱹᱜ ᱥᱟᱢᱟᱱ ᱫᱚ ᱵᱟᱹᱧ ᱤᱫᱤ ᱦᱚᱪᱚᱣᱟᱭᱟ᱾ ᱩᱱᱤ ᱤᱫᱤ ᱛᱤᱧᱟᱹ᱾ ᱟᱨ ᱦᱟᱸᱜ ᱮᱠᱫᱚᱢ ᱦᱟᱸᱜ ᱥᱟᱱᱟᱢ ᱦᱟᱸᱜ ᱚᱱᱟ ᱦᱟᱸᱜ ᱵᱷᱩᱛᱲᱟᱹ ᱪᱟᱵᱟᱭᱟ ᱦᱟᱸᱜ, ᱴᱮᱸᱜᱚᱡ ᱦᱟᱸᱜ, ᱟᱨ ᱚᱱᱠᱟ ᱛᱮᱜᱮ ᱟᱹᱜᱩ ᱜᱤᱰᱤ ᱦᱚᱴᱚ ᱠᱟᱜᱼᱟ᱾ ᱯᱚᱭᱥᱟ ᱚᱠᱚᱭ ᱞᱟᱜᱟᱣᱟᱭᱟ? ᱥᱚᱭᱛᱷᱚᱜ ᱞᱟᱝ ᱜᱮ ᱞᱟᱜᱟᱣ ᱞᱟᱝᱟ᱾ ᱦᱮᱸ? ᱩᱱᱤ ᱫᱚ ᱪᱮᱫ ᱞᱟᱜᱟᱣᱟᱭ ᱠᱟᱱᱟ? ᱟᱫᱚ ᱪᱤᱠᱟᱹᱭᱟᱢ, ᱵᱚᱭᱦᱟ ᱠᱟᱱᱟ᱾ ᱟᱫᱚ ᱪᱤᱠᱟᱹᱭᱱᱟ, ᱵᱚᱭᱦᱟ ᱠᱟᱱᱟᱭ, ᱴᱷᱤᱠ ᱜᱮᱭᱟ, ᱧᱟᱛᱭᱟ ᱠᱟᱱᱟ ᱵᱮᱱ, ᱴᱷᱤᱠ ᱜᱮ ᱪᱚ᱾ ᱟᱫᱚ ᱪᱮᱫ ᱫᱤᱥᱚᱢ ᱨᱮᱫᱚ ᱠᱟᱢᱟᱨ ᱠᱚᱫᱚ ᱠᱚ ᱜᱚᱡ ᱪᱟᱵᱟᱭᱮᱱᱟ? ᱩᱱᱠᱩ ᱵᱟᱡᱟᱣ ᱠᱚ? ᱵᱟᱠᱚ ᱜᱚᱡ ᱠᱟᱱᱟ᱾ ᱞᱟᱥᱮᱨ ᱣᱟᱞᱟ ᱠᱟᱱᱟ᱾ ᱢᱮᱫᱦᱟᱸ ᱧᱮᱞ ᱛᱮᱜᱮ ᱠᱚ ᱞᱟᱥᱮᱨ ᱠᱟᱛᱟᱢᱟ ᱦᱟᱸᱜ᱾ ᱟᱫᱚ ᱚᱸᱰᱮ ᱦᱩᱲᱩ ᱦᱚᱲ ᱫᱚ ᱤᱫᱤᱭ ᱛᱟᱢᱟ ᱥᱟᱢᱟᱱ, ᱩᱱᱤ ᱫᱚ ᱪᱮᱫ ᱞᱟᱜᱟᱣᱟᱭ ᱠᱟᱱᱟ? ᱟᱫᱚ ᱵᱚᱪᱷᱚᱨ ᱨᱮ ᱦᱩᱲᱩ ᱵᱚᱱ ᱮᱢᱟ ᱠᱚᱣᱟ᱾ ᱥᱟᱦᱟᱱ ᱮ ᱟᱜ ᱠᱟᱱ ᱪᱚ, ᱫᱷᱤᱨᱤ ᱢᱟ ᱟᱜ ᱠᱟᱱ ᱪᱚ, ᱵᱷᱩᱛᱲᱩᱭ ᱱᱟ ᱴᱮᱸᱜᱚᱡ᱾ ᱥᱟᱦᱟᱱ ᱜᱮᱠᱚ ᱢᱟᱜᱟ, ᱫᱷᱤᱨᱤ ᱠᱚᱫᱚ ᱵᱟᱠᱚ ᱢᱟᱜᱟ᱾ ᱫᱷᱤᱨᱤ ᱫᱚᱠᱚ ᱢᱟᱜᱟ ᱚᱱᱟ ᱤᱭᱟᱹᱛᱮ, ᱦᱟᱢᱚᱨ ᱛᱮ᱾ ᱦᱟᱢᱚᱨ ᱛᱮᱠᱚ ᱫᱷᱤᱨᱤ ᱫᱚᱠᱚ ᱢᱟᱜᱟ᱾ ᱱᱚᱣᱟ ᱫᱚ ᱥᱟᱦᱟᱱ ᱜᱮ ᱥᱮ ᱢᱟᱜ ᱠᱟᱜᱼᱟ᱾ ᱤᱱᱟᱹᱜ ᱫᱚ ᱵᱟᱝ ᱪᱤᱠᱟᱹ ᱠᱟᱱᱟ᱾ ᱢᱟ ᱵᱷᱩᱛᱲᱩ ᱞᱮᱠᱷᱟᱱ ᱤᱧ ᱚᱱᱟ ᱫᱚ ᱦᱟᱸᱜ ᱠᱚ ᱯᱟᱸᱡᱟ ᱛᱟᱢᱟ, ᱯᱚᱭᱥᱟ ᱫᱚ ᱵᱟᱝ ᱞᱟᱜᱟᱜᱼᱟ᱾ ᱦᱮᱸ? ᱯᱚᱭᱥᱟ ᱫᱚ ᱥᱮ ᱟᱹᱜᱩ ᱦᱚᱴᱚ ᱟᱢᱟ ᱱᱟᱦᱟᱜ ᱩᱱᱤ ᱫᱚ ᱯᱚᱭᱥᱟ᱾ ᱯᱚᱭᱥᱟ ᱫᱚ ᱵᱟᱝ ᱞᱟᱜᱟᱜ ᱠᱟᱱᱟ᱾ ᱪᱮᱫ ᱛᱚᱵᱮ ᱢᱟᱹᱝᱱᱤ ᱛᱮᱜᱮ ᱠᱚ ᱯᱟᱸᱡᱟ ᱠᱟᱛᱟᱢ ᱠᱟᱱ? ᱵᱟ, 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 ᱵᱟ᱾ ᱵᱚᱪᱷᱚᱨ ᱨᱮ ᱦᱩᱲᱩ ᱵᱚᱱ ᱮᱢᱟ ᱠᱚ ᱠᱟᱱ᱾ ᱪᱟᱵᱟᱜ ᱠᱟᱱᱟᱭ᱾ ᱦᱩᱲᱩ ᱵᱚᱱ ᱮᱢᱮᱫ ᱠᱟᱱ? ᱦᱩᱲᱩ ᱢᱟᱢ ᱮᱢᱮᱫ ᱠᱟᱱ ᱜᱮ᱾ ᱟᱨᱦᱚᱸ ᱯᱟᱸᱡᱟ ᱞᱟᱹᱜᱤᱫ ᱦᱚᱸ ᱦᱟᱛᱟᱣ ᱛᱟᱢ ᱜᱮᱭᱟ᱾ ᱚ, ᱢᱮᱱᱟᱜ ᱵᱮᱱ ᱜᱮᱭᱟ? ᱦᱮᱸ, ᱦᱮᱸ, ᱦᱮᱸ᱾ ᱦᱮᱸ, ᱦᱮᱸ᱾ ᱢᱟ, ᱢᱟ, ᱫᱩᱲᱩᱵ ᱵᱮᱱ ᱦᱟᱸᱜ᱾ ᱫᱩᱲᱩᱵ ᱵᱮᱱ᱾ ᱢᱟ᱾ ᱠᱟᱹᱢᱤᱢ ᱪᱟᱞᱟᱣ ᱞᱮᱱᱟ ᱥᱮ ᱪᱮᱫ? ᱦᱮᱸ, ᱠᱟᱹᱢᱤ ᱪᱟᱞᱟᱣ ᱦᱩᱭ ᱞᱮᱱᱟ ᱢᱤᱫ ᱜᱷᱟᱹᱲᱤ᱾ ᱦᱮᱸ᱾ ᱛᱟᱞᱟᱝ ᱢᱮ ᱵᱩᱜᱤ ᱡᱩᱫᱟᱹ᱾ ᱵᱩᱜᱤ ᱡᱩᱫᱟᱹ ᱫᱚ ᱵᱩᱜᱤ ᱛᱮᱜᱮ᱾ ᱟᱨ ᱵᱟᱝᱠᱷᱟᱡ ᱪᱮᱫ ᱤᱧ ᱨᱚᱲᱟ ᱥᱮ ᱵᱟᱹᱧ ᱨᱚᱲᱟ? ᱵᱟᱹᱦᱩ ᱡᱟᱹᱱᱤᱡ ᱞᱟᱹᱭ ᱵᱟᱲᱟ ᱟᱢ ᱠᱟᱱ ᱜᱮᱭᱟ ᱥᱮ ᱵᱟᱭ ᱞᱟᱹᱭ ᱟᱢ ᱠᱟᱱᱟ? ᱦᱮᱸ, ᱞᱟᱹᱭ ᱫᱚ ᱞᱟᱹᱭ ᱜᱮ, ᱚᱱᱟ ᱜᱮ ᱠᱟᱛᱷᱟ ᱜᱮ ᱨᱮᱯᱮᱡ ᱠᱟᱱᱟ᱾ ᱚ᱾ ᱢᱟ, ᱤᱧ ᱴᱷᱮᱡ ᱢᱟ ᱛᱷᱟᱢᱟᱠᱩᱨ ᱠᱚ ᱪᱟᱵᱟᱣ ᱟᱠᱟᱱ, ᱢᱟ ᱟᱢ ᱴᱷᱮᱡ ᱜᱮ ᱜᱩᱸᱰᱟᱹᱭ ᱛᱟᱞᱟᱝ ᱢᱮ᱾ ᱟᱪᱪᱷᱟ, ᱴᱷᱤᱠ ᱜᱮᱭᱟ, ᱛᱷᱟᱢᱟᱠᱩᱨ ᱠᱚ ᱡᱚᱢ ᱟᱞᱟᱝ᱾ ᱟᱫᱚ ᱚᱱᱟᱜᱮ ᱛᱚᱵᱮ ᱯᱟᱥᱮᱡ ᱞᱟᱹᱭ ᱛᱤᱭᱳᱜ ᱠᱟᱜ ᱢᱮ ᱜᱮᱭᱟ᱾ ᱦᱮᱸ, ᱦᱮᱸ, ᱚᱱᱟᱜᱮ ᱜᱟᱞᱢᱟᱨᱟᱜ ᱠᱟᱱ ᱛᱟᱦᱮᱱᱟ᱾ ᱦᱮᱸ, ᱵᱚᱞᱮ ᱪᱮᱫ ᱪᱚ ᱠᱤᱱ ᱪᱤᱠᱟᱹᱭᱮᱱ? ᱟᱢ ᱦᱤᱞᱤ ᱵᱚᱞᱮ ᱴᱮᱸᱜᱚᱡ ᱤᱫᱤ ᱞᱮᱫᱟ, ᱥᱟᱹᱨᱤ ᱵᱟᱝ ᱥᱮ? ᱟᱫᱚ ᱱᱩᱭ ᱵᱟᱹᱦᱩ ᱜᱮ ᱥᱮᱱ ᱮᱱᱟ, ᱟᱫᱚ ᱦᱮᱡ ᱛᱮᱠᱤᱱ ᱮᱜᱮᱨ ᱵᱟᱲᱟᱭᱮᱱ, ᱵᱟᱝ ᱠᱤᱱ ᱨᱟᱪᱟᱜ ᱵᱟᱲᱟᱭᱮᱱ᱾ ᱤᱧ ᱦᱚᱸ ᱢᱩᱪᱟᱹᱫ ᱢᱩᱪᱟᱹᱫ ᱤᱧ ᱦᱮᱡ ᱛᱤᱭᱳᱜ ᱠᱮᱫ ᱠᱤᱱᱟ, ᱤᱧ ᱜᱤᱧ ᱪᱷᱟᱰᱟᱣ ᱵᱟᱲᱟ ᱠᱮᱫ ᱠᱤᱱᱟ᱾ ᱟᱫᱚ ᱮᱱᱛᱮᱫ ᱡᱷᱚᱜᱽᱲᱟ ᱫᱚ ᱡᱷᱚᱜᱽᱲᱟᱜ ᱵᱮᱱ, ᱟᱫᱚ ᱴᱮᱸᱜᱚᱡ ᱥᱟᱞᱟᱜ ᱫᱚ ᱮᱱᱛᱮᱫ ᱠᱷᱟᱸᱰᱟ ᱡᱤᱱᱤᱥ ᱠᱚ ᱢᱮᱱᱟ ᱵᱚᱞᱮ ᱵᱟᱠᱚ ᱥᱟᱵᱟ, ᱥᱮ ᱵᱟᱝ? ᱦᱮᱸ᱾ ᱵᱚᱞᱮ ᱠᱟᱹᱭᱫᱟᱹ ᱴᱮᱸᱜᱚᱡ, ᱱᱚᱣᱟ ᱠᱚᱫᱚ ᱵᱚᱞᱮ ᱡᱷᱚᱜᱽᱲᱟ ᱚᱠᱛᱮ ᱨᱮᱫᱚ ᱵᱟᱠᱚ ᱥᱟᱵᱟ᱾ ᱦᱮᱸ᱾ ᱟᱹᱰᱤ ᱵᱟᱝ ᱴᱷᱤᱠᱟ᱾ ᱡᱟᱦᱟᱸᱭ ᱦᱚᱲᱮ ᱫᱩᱠ ᱱᱟᱭ, ᱵᱟᱵᱮᱨ ᱥᱟᱵ ᱠᱟᱛᱮ ᱯᱟᱹᱥᱤ ᱜᱚᱡᱚᱜ ᱪᱟᱞᱟᱜ, ᱱᱚᱣᱟ ᱠᱚᱫᱚ ᱵᱟᱝ ᱴᱷᱤᱠᱟ᱾ ᱥᱮ ᱵᱟᱝ ᱰᱷᱮᱱᱟ? ᱦᱮᱸ, ᱦᱮᱸ᱾ ᱦᱮᱸ, ᱟᱫᱚ ᱱᱚᱝᱠᱟ ᱫᱚ ᱵᱟᱝ ᱴᱷᱤᱠᱚᱜ ᱠᱟᱱᱟ᱾ ᱟᱫᱚ ᱵᱚᱞᱮ ᱡᱷᱚᱜᱽᱲᱟ ᱚᱠᱛᱮ ᱨᱮ ᱠᱟᱹᱭᱫᱟᱹ ᱴᱮᱸᱜᱚᱡ ᱥᱟᱵ ᱫᱚ ᱮᱠᱫᱚᱢ ᱵᱟᱝ ᱴᱷᱤᱠᱟ᱾ ᱪᱮᱫ ᱪᱤᱞᱤ ᱪᱚᱭ ᱞᱟᱜᱟᱣ ᱞᱮᱱᱠᱷᱟᱡ ᱦᱮᱸ, ᱫᱩᱥᱢᱟᱹᱱ᱾ ᱫᱩᱥᱢᱟᱹᱱ? ᱦᱮᱸ᱾ ᱟᱞᱜᱟ ᱛᱮᱜᱮ ᱫᱩᱥᱢᱟᱹᱱ ᱫᱚᱠᱚ ᱞᱟᱜᱟᱜᱼᱟ᱾ ᱦᱮᱸ᱾ ᱟᱫᱚ ᱟᱢ ᱜᱮ ᱛᱷᱚᱨ ᱦᱚᱲ ᱫᱚᱢ ᱟᱲᱟᱜ ᱮ ᱠᱟᱱᱟ ᱫᱩᱥᱢᱟᱹᱱ ᱫᱚ᱾ ᱦᱮᱸ᱾ ᱥᱮ ᱵᱟᱝ? ᱚᱱᱟ ᱨᱮᱜᱮ ᱞᱟᱜᱟᱣ ᱜᱚᱫ ᱮᱱᱟ᱾ ᱟᱫᱚ ᱢᱟ ᱩᱱᱤ ᱠᱩᱴᱟᱹᱢ ᱠᱮᱫᱮᱭᱟ, ᱫᱩᱥᱢᱟᱹᱱᱟᱜ ᱯᱷᱟᱭᱫᱟ ᱦᱩᱭᱮᱱᱟ᱾ ᱦᱮᱸ᱾ ᱜᱩᱨᱩ ᱠᱟᱢᱨᱩ ᱴᱷᱮᱱ ᱪᱟᱞᱟᱜ ᱠᱷᱟᱡ ᱦᱚᱸ ᱡᱷᱚᱜᱽᱲᱟ ᱠᱚ ᱧᱟᱢᱟ᱾ ᱚᱠᱚᱭ ᱴᱷᱮᱱ ᱡᱷᱚᱜᱽᱲᱟ ᱞᱮᱱᱟ? ᱪᱮᱠᱟ ᱞᱮᱱᱟ? ᱚᱱᱟ ᱜᱮ᱾ ᱟᱫᱚ ᱟᱨᱦᱚᱸ ᱵᱚᱭᱦᱟ ᱵᱚᱭᱦᱟ ᱛᱟᱞᱟᱨᱮ ᱡᱷᱚᱜᱽᱲᱟ ᱫᱚ ᱵᱟᱝ ᱢᱟᱨᱟᱝ ᱤᱫᱤᱜᱼᱟ? ᱦᱮᱸ, ᱦᱮᱸ᱾ ᱯᱷᱟᱞᱱᱟ ᱛᱩᱞᱩᱡ ᱤᱧ ᱡᱷᱚᱜᱽᱲᱟ ᱞᱮᱱᱟ᱾ ᱞᱟᱹᱴᱩ ᱤᱫᱤᱜᱼᱟ᱾ ᱜᱩᱨᱩ ᱠᱟᱢᱨᱩ ᱦᱚᱸ ᱡᱷᱚᱜᱽᱲᱟᱭ ᱧᱟᱢ ᱞᱮᱱᱟ᱾ ᱟᱨ ᱟᱯᱱᱟᱨ ᱢᱟᱢ ᱡᱷᱚᱜᱽᱲᱟᱜ ᱠᱟᱱ ᱜᱮᱭᱟ᱾ ᱟᱫᱚ ᱡᱷᱚᱜᱽᱲᱟ ᱫᱚ ᱚᱱᱮ ᱩᱱᱟᱹᱜ ᱵᱟᱹᱲᱤᱡ ᱡᱤᱱᱤᱥ ᱠᱟᱱᱟ᱾ ᱦᱮᱸ᱾ ᱵᱚᱭᱦᱟ ᱵᱚᱭᱦᱟ ᱥᱮ ᱧᱟᱛᱭᱟᱨ ᱨᱮ ᱡᱷᱚᱜᱽᱲᱟ ᱫᱚ ᱵᱟᱝ ᱴᱷᱤᱠᱚᱜᱼᱟ᱾ ᱨᱩᱣᱟᱹ ᱢᱟ ᱱᱚᱣᱟ ᱦᱚᱲᱢᱚ ᱦᱟᱹᱴᱤᱧ ᱨᱮ ᱦᱤᱡᱩᱜ ᱜᱮᱭᱟ᱾ ᱪᱮᱫ ᱛᱮᱪᱚ ᱨᱩᱣᱟᱹ ᱫᱚ ᱦᱩᱭᱩᱜ ᱜᱮᱭᱟ᱾ ᱟᱫᱚ ᱚᱱᱟ ᱚᱠᱛᱮ ᱨᱮ ᱜᱩᱨᱩ ᱠᱩᱢᱵᱩ ᱴᱷᱮᱱ ᱫᱚᱢ ᱪᱟᱞᱟᱜ ᱜᱮᱭᱟ, ᱟᱨ ᱚᱱᱟ ᱡᱷᱚᱜᱽᱲᱟ ᱠᱚ ᱧᱟᱢᱟ᱾ ᱟᱫᱚ ᱛᱚᱵᱮ ᱡᱷᱚᱜᱽᱲᱟ ᱫᱚ ᱵᱷᱟᱜᱮᱭᱟᱜ ᱠᱟᱱᱟ? ᱵᱟᱝ᱾ ᱵᱟᱝ᱾ ᱟᱫᱚ ᱟᱨ ᱛᱮᱫ ᱜᱮ ᱵᱟᱢ ᱡᱷᱚᱜᱽᱲᱟᱜᱼᱟ? ᱵᱟᱝ᱾ ᱚᱱᱟ ᱤᱭᱟᱹᱛᱮ ᱡᱷᱚᱜᱽᱲᱟ ᱫᱚ ᱵᱟᱝ ᱴᱷᱤᱠᱟ᱾ ᱧᱟᱛᱭᱟ ᱮᱨᱟ ᱡᱷᱚᱜᱽᱲᱟ ᱥᱮ ᱵᱚᱭᱦᱟ ᱵᱚᱭᱦᱟ ᱡᱷᱚᱜᱽᱲᱟ ᱥᱮ ᱡᱟᱦᱟᱸᱭ ᱜᱮ, ᱜᱩᱨᱩ ᱠᱩᱢᱵᱩ ᱦᱚᱸ ᱚᱱᱟ ᱜᱮ ᱧᱟᱢ ᱟᱹᱜᱩ ᱢᱟ᱾ ᱟᱫᱚ ᱢᱟ ᱚᱱᱟ ᱡᱷᱚᱜᱽᱲᱟ ᱫᱚ ᱛᱷᱚᱲᱟ ᱜᱟᱱ ᱡᱷᱚᱜᱽᱲᱟ ᱠᱷᱚᱡ ᱜᱮ ᱚᱱᱟ ᱫᱚ ᱚᱱᱟ ᱩᱱᱟᱹᱜ ᱢᱟᱨᱟᱝᱚᱜᱼᱟ ᱮᱱᱛᱮ᱾ ᱟᱨ ᱡᱷᱚᱜᱽᱲᱟ ᱚᱠᱛᱮ ᱚᱱᱟ ᱠᱟᱹᱭᱫᱟᱹ ᱴᱮᱸᱜᱚᱡ ᱠᱚ ᱫᱚ ᱵᱟᱠᱚ ᱥᱟᱵᱟ, ᱟᱜ ᱥᱟᱨ ᱠᱚ ᱪᱮᱫ ᱠᱚᱪᱚ, ᱱᱚᱣᱟ ᱠᱚᱫᱚ ᱵᱟᱠᱚ ᱥᱟᱵᱟ᱾ ᱵᱟᱵᱮᱨ ᱠᱚ, ᱚᱱᱟ ᱯᱟᱹᱥᱤ ᱜᱚᱡᱚᱜ ᱞᱟᱹᱜᱤᱫ, ᱚᱱᱟ ᱤᱭᱟᱹ, ᱟᱫᱚᱢ ᱦᱚᱲ ᱢᱟ, ᱢᱤᱫ ᱵᱟᱨ ᱦᱚᱲ ᱢᱟᱠᱚ ᱱᱚᱝᱠᱟᱭᱟ, ᱚᱱᱟ ᱜᱩᱰᱩ ᱜᱚᱡ ᱨᱟᱱ, ᱚᱱᱟ ᱠᱚ ᱠᱤᱨᱤᱧ ᱟᱹᱜᱩᱭᱟ ᱟᱨᱮ ᱢᱮᱱᱟ, "ᱤᱧ ᱫᱚ ᱱᱚᱣᱟ ᱡᱚᱢ ᱠᱟᱛᱮᱧ ᱜᱚᱡᱚᱜᱼᱟ᱾" ᱱᱚᱣᱟ ᱠᱚᱫᱚ ᱚᱱᱠᱟ ᱫᱚ ᱵᱟᱠᱚ ᱠᱟᱹᱢᱤᱭᱟ, ᱥᱮ ᱵᱟᱝ? ᱪᱤᱞᱤ ᱪᱚᱭ ᱧᱮᱧᱮᱞ ᱠᱟᱱ᱾ ᱫᱩᱥᱢᱟᱱ ᱫᱚ ᱟᱫᱚ ᱚᱱᱮ ᱫᱟᱲᱮ ᱧᱟᱢ ᱠᱮᱫᱟ᱾ ᱟᱫᱚ ᱵᱟᱹᱦᱩ, ᱟᱵᱮᱱ ᱪᱟ ᱟᱫᱚ ᱚᱱᱟ ᱴᱮᱸᱜᱚᱡ ᱠᱚᱫᱚ ᱵᱮᱱ ᱥᱟᱵ ᱫᱟ? ᱚᱱᱟ ᱜᱮᱛᱚ᱾ ᱨᱟᱸᱜᱟᱣ ᱛᱮᱞᱤᱧ ᱥᱟᱵ ᱠᱮᱫᱟ ᱮᱱᱛᱮ ᱚᱱᱟ ᱠᱚᱫᱚ᱾ ᱦᱮᱸ᱾ ᱛᱚ ᱴᱷᱤᱠ ᱜᱮᱭᱟ, ᱟᱵᱮᱱ ᱦᱚᱸ ᱟᱵᱮᱱ ᱴᱷᱮᱱ ᱜᱮ ᱫᱚᱦᱚ ᱠᱟᱜ ᱵᱮᱱ, ᱟᱹᱞᱤᱧ ᱦᱚᱸ ᱟᱹᱞᱤᱧ ᱴᱷᱮᱱ ᱜᱮ᱾ ᱦᱚᱲ ᱠᱚᱫᱚ ᱵᱟᱵᱚᱱ ᱵᱟᱰᱟᱭ ᱦᱚᱪᱚ ᱠᱚᱣᱟ, ᱧᱟᱛᱭᱟ ᱮᱨᱟ ᱵᱮᱱ ᱡᱷᱚᱜᱽᱲᱟᱭᱮᱱᱟ, ᱟᱫᱚ ᱚᱱᱠᱟ ᱫᱚ ᱟᱞᱚᱵᱮᱱ ᱡᱷᱚᱜᱽᱲᱟ ᱵᱟᱲᱟᱜᱼᱟ᱾ ᱦᱮᱸ, ᱟᱫᱚ ᱵᱟᱹᱞᱤᱧ ᱡᱷᱚᱜᱽᱲᱟ ᱵᱟᱲᱟᱜᱼᱟ᱾ ᱟᱨ ᱧᱟᱛᱟᱢ ᱮᱨᱟ ᱦᱚᱸᱞᱤᱧ ᱢᱮᱛᱟᱣ ᱫᱮᱭᱟ, ᱦᱮᱸ, ᱵᱚᱞᱮ ᱡᱟᱦᱟᱱᱟᱜ ᱠᱩᱞᱤ ᱠᱟᱛᱮ ᱟᱹᱜᱩᱭ ᱛᱟᱭ ᱢᱮ᱾ ᱦᱮᱸ᱾ ᱵᱤᱱᱟᱹ ᱠᱩᱞᱤ ᱛᱮᱫᱚ ᱟᱞᱚᱢ ᱟᱹᱜᱩᱭ ᱛᱟᱭᱟ᱾ ᱦᱮᱸ, ᱛᱚ ᱚᱱᱮ ᱵᱮᱜᱚᱨ ᱠᱩᱞᱤ ᱛᱮ ᱤᱫᱤ ᱠᱮᱫ ᱛᱟᱹᱞᱤᱧᱟᱭ, ᱛᱚ ᱚᱱᱟᱛᱮ ᱟᱹᱞᱤᱧ ᱦᱚᱸᱞᱤᱧ ᱡᱷᱩᱸᱠ ᱮᱱᱟ᱾ ᱦᱮᱸ᱾ ᱟᱪᱪᱷᱟ, ᱴᱷᱤᱠ ᱜᱮᱭᱟ, ᱡᱟ ᱦᱩᱭᱱᱟ ᱦᱩᱭᱱᱟ, ᱟᱫᱚ ᱵᱚᱱ ᱪᱟᱵᱟ ᱵᱟᱲᱟ ᱠᱟᱜᱼᱟ᱾ ᱟᱵᱮᱱ ᱦᱚᱸ ᱮᱫᱽᱨᱮ ᱟᱞᱚᱵᱮᱱ ᱫᱚᱦᱚᱭᱟ, ᱧᱟᱛᱟᱢ ᱮᱨᱟ ᱴᱷᱮᱱ ᱜᱟᱞᱢᱟᱨᱟᱣ ᱵᱮᱱ, ᱟᱨ ᱩᱱᱤ ᱦᱚᱸᱞᱤᱧ ᱢᱮᱱ ᱠᱮᱫᱮ ᱜᱮᱭᱟ, ᱦᱮᱸ, ᱮᱫᱽᱨᱮ ᱟᱞᱚᱵᱮᱱ ᱫᱚᱦᱚᱭᱟ, ᱥᱮ ᱪᱮᱫ ᱦᱮᱱᱟ? ᱦᱮᱸ᱾ ᱠᱟᱹᱴᱤᱡ ᱠᱟᱹᱴᱤᱡ ᱡᱷᱚᱜᱽᱲᱟ ᱛᱮᱜᱮ ᱜᱩᱨᱩ ᱦᱚᱸᱠᱚ ᱧᱟᱢ᱾ ᱢᱟᱨᱟᱝ᱾ ᱦᱮᱸ, ᱨᱩᱣᱟᱹ ᱢᱟᱵᱚᱱ ᱨᱩᱣᱟᱹᱜ ᱜᱮ, ᱫᱟᱜ ᱧᱩ ᱛᱮ, ᱫᱟᱠᱟ ᱡᱚᱢ ᱛᱮ, ᱠᱟᱹᱢᱤ ᱞᱟᱸᱜᱟ ᱛᱮ, ᱪᱮᱫ ᱠᱚᱪᱚ ᱦᱟᱱᱟ ᱱᱟᱣᱟ ᱠᱷᱩᱜ ᱢᱟᱸᱫᱟ ᱦᱤᱡᱩᱜ ᱜᱮᱭᱟ᱾ ᱠᱩᱢᱵᱽᱲᱩ ᱴᱷᱮᱡ ᱵᱚᱱ ᱪᱟᱞᱟᱜᱼᱟ, ᱱᱟᱦᱟᱜ ᱡᱷᱚᱜᱽᱲᱟ ᱠᱚ ᱧᱟᱢᱟ᱾ ᱟᱫᱚ ᱢᱟ ᱵᱚᱭᱦᱟ ᱵᱚᱭᱦᱟ ᱛᱟᱞᱟᱨᱮ ᱚᱱᱟ ᱡᱷᱚᱜᱽᱲᱟ ᱮᱫᱽᱨᱮ ᱫᱚ ᱛᱟᱦᱮᱸᱭᱮᱱᱟ᱾ ᱱᱚᱣᱟ ᱫᱚ ᱵᱟᱝ ᱴᱷᱤᱠᱟ᱾ ᱟᱪᱪᱷᱟ, ᱴᱷᱤᱠ ᱜᱮᱭᱟ, ᱪᱟᱞᱟᱜ ᱠᱟᱹᱱᱟᱹᱧ ᱰᱷᱮᱨ᱾ ᱟᱫᱚ ᱵᱟᱹᱦᱩ, ᱟᱫᱚ ᱱᱚᱝᱠᱟ ᱫᱚ ᱵᱟᱝ, ᱟᱵᱮᱱᱟᱜ ᱫᱩᱣᱟᱹᱨ ᱦᱚᱸ ᱵᱟᱝ, ᱟᱹᱞᱤᱧᱟᱜ ᱫᱩᱣᱟᱹᱨ ᱦᱚᱸ ᱵᱟᱝ, ᱚᱱᱠᱟ ᱫᱚ ᱵᱟᱝ᱾ ᱟᱫᱚ ᱵᱚᱱ ᱢᱤᱫ ᱵᱟᱲᱟ ᱠᱚᱜᱼᱟ᱾ ᱟᱫᱚ ᱟᱢ ᱦᱤᱞᱤ ᱦᱚᱸ ᱱᱟᱦᱟᱜ ᱤᱧ ᱦᱚᱦᱚ ᱟᱹᱜᱩᱭᱮᱫᱮ ᱠᱟᱱᱟ᱾ ᱟᱫᱚ ᱩᱱᱤ ᱵᱩᱡᱷᱟᱹᱣ ᱞᱮᱠᱷᱟᱡ, ᱦᱮᱡ ᱞᱮᱠᱷᱟᱡ ᱢᱟ ᱴᱷᱤᱠ ᱜᱮᱭᱟ᱾ ᱦᱮᱸ? ᱦᱮᱸ᱾ ᱴᱷᱤᱠ ᱜᱮᱭᱟ, ᱢᱟ ᱟᱪᱪᱷᱟ, ᱪᱟᱞᱟᱜ ᱠᱟᱹᱱᱟᱹᱧ᱾ ᱢᱟ ᱛᱚᱵᱮ ᱵᱟᱹᱦᱩ, ᱪᱟᱞᱟᱜ ᱠᱟᱹᱱᱟᱹᱧ᱾ ᱦᱮᱸ᱾